ᱟᱭᱳ ᱛᱮᱠᱚ, ᱵᱟᱵᱟ ᱛᱮᱠᱚ, ᱫᱟᱹᱭ ᱛᱮᱠᱚ, ᱵᱚᱭᱦᱟ ᱛᱮᱠᱚ, ᱫᱟᱫᱟ ᱛᱮᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ, ᱥᱤᱫᱩ ᱠᱟᱹᱱᱦᱩ ᱢᱤᱥᱚᱱ ᱯᱟᱦᱴᱟ ᱥᱮᱱ ᱠᱷᱚᱱ ᱟᱯᱮ ᱠᱚ ᱟᱭᱢᱟ ᱟᱭᱢᱟ ᱥᱟᱹᱜᱩᱱ ᱥᱟᱨᱦᱟᱣ, ᱡᱚᱦᱟᱨ᱾ ᱟᱨ ᱦᱩᱰᱤᱧ ᱠᱚ ᱫᱩᱞᱟᱹᱲ᱾ ᱱᱚᱣᱟ ᱟᱛᱳ ᱨᱮᱱ ᱵᱟ ᱱᱚᱣᱟ ᱮᱞᱟᱠᱟ ᱨᱮᱱ ᱡᱟᱦᱟᱸ ᱛᱤᱱᱟᱹᱜ ᱯᱮ ᱥᱮᱴᱮᱨ ᱟᱠᱟᱱᱟ, ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ, ᱫᱩᱞᱟᱹᱲᱤᱭᱟᱹ, ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱯᱟᱨᱟᱱᱤᱠ ᱵᱟᱵᱟ, ᱱᱟᱹᱱᱤ ᱥᱟᱹᱱᱤ, ᱢᱚᱬᱮ ᱵᱷᱚᱫᱨᱚ ᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ, ᱥᱤᱫᱩ ᱠᱟᱹᱱᱦᱩ ᱢᱤᱥᱚᱱ ᱯᱟᱦᱴᱟ ᱥᱮᱱ ᱠᱷᱚᱱ ᱟᱭᱢᱟ ᱟᱭᱢᱟ ᱥᱟᱹᱜᱩᱱ ᱥᱟᱨᱦᱟᱣ, ᱡᱚᱦᱟᱨ᱾ ᱟᱨ ᱱᱚᱜᱼᱚᱭ ᱡᱮ ᱛᱤᱦᱤᱧ ᱡᱟᱦᱟᱸᱭ ᱱᱚᱣᱟ ᱠᱚᱠᱚ ᱚᱨᱜᱟᱱᱟᱭᱤᱡᱽ ᱟᱠᱟᱫᱟ, ᱱᱚᱣᱟ ᱡᱟᱦᱟᱸᱭ ᱠᱚᱠᱚ ᱛᱤᱦᱤᱧ ᱱᱚᱣᱟ ᱟᱵᱚᱣᱟᱜ ᱱᱚᱣᱟ ᱫᱷᱚᱨᱚᱢ ᱢᱚᱦᱟᱥᱚᱵᱷᱟ ᱠᱚ ᱛᱤᱦᱤᱧ ᱡᱟᱦᱟᱸᱭ ᱠᱚ ᱚᱨᱜᱟᱱᱟᱭᱤᱡᱽ ᱟᱠᱟᱫᱟ, ᱩᱱᱠᱩ ᱠᱚᱦᱚᱸ ᱟᱞᱮ ᱯᱟᱦᱴᱟ ᱥᱮᱱ ᱠᱷᱚᱱ, ᱥᱤᱫᱩ ᱠᱟᱹᱱᱦᱩ ᱢᱤᱥᱚᱱ ᱯᱟᱦᱴᱟ ᱥᱮᱱ ᱠᱷᱚᱱ ᱟᱭᱢᱟ ᱟᱭᱢᱟ ᱥᱟᱹᱜᱩᱱ ᱥᱟᱨᱦᱟᱣ, ᱡᱚᱦᱟᱨ ᱞᱮ ᱪᱟᱞ ᱟᱠᱚᱣᱟ᱾ ᱟᱨ ᱟᱵᱚᱨᱮᱱ ᱡᱟᱦᱟᱸ ᱛᱤᱱᱟᱹᱜ ᱵᱤᱨ ᱵᱟᱭᱟᱨ ᱵᱤᱨ ᱵᱟᱱᱴᱟ ᱠᱚ ᱥᱚᱢᱟᱡᱽ ᱞᱟᱹᱜᱤᱫ, ᱫᱤᱥᱚᱢ ᱞᱟᱹᱜᱤᱫ ᱠᱚ ᱛᱟᱯᱟᱢ ᱞᱮᱱᱟ, ᱢᱟᱭᱟᱝ ᱠᱚ ᱞᱤᱸᱡᱤ ᱟᱠᱟᱫᱟ, ᱜᱟᱰᱟ ᱫᱟᱜ ᱞᱮᱠᱟ ᱢᱟᱭᱟᱝ ᱠᱚ ᱟᱹᱛᱩ ᱞᱮᱫᱟ, ᱦᱟᱡᱟᱨ ᱦᱟᱡᱟᱨ ᱦᱩᱞᱜᱟᱹᱨᱤᱭᱟᱹ ᱠᱚ, ᱵᱤᱨ ᱵᱟᱱᱴᱟ ᱥᱤᱫᱷᱩ ᱢᱩᱨᱢᱩ ᱛᱮᱠᱚ, ᱠᱟᱹᱱᱩ ᱢᱩᱨᱢᱩ ᱛᱮᱠᱚ, ᱵᱟᱵᱟ ᱛᱤᱞᱠᱟᱹ ᱢᱩᱨᱢᱩ, ᱮᱢᱟᱱ ᱮᱢᱟᱱ ᱥᱟᱱᱟᱢ ᱵᱤᱨ ᱵᱟᱱᱴᱟ ᱠᱚ, ᱩᱱᱠᱩᱣᱟᱜ ᱥᱚᱦᱟᱜᱽ ᱫᱩᱞᱟᱹᱲ ᱟᱵᱚᱣᱟᱜ ᱱᱚᱣᱟ ᱡᱤᱭᱚᱱ ᱛᱟᱞᱟᱨᱮ ᱡᱩᱜᱽ ᱡᱩᱜᱽ ᱡᱤᱭᱟᱹᱲ ᱛᱟᱦᱮᱱ ᱢᱟ᱾ ᱟᱭᱢᱟ ᱟᱭᱢᱟ ᱥᱟᱹᱜᱩᱱ ᱥᱟᱨᱦᱟᱣ, ᱡᱚᱦᱟᱨ ᱤᱧ ᱪᱟᱞ ᱟᱠᱚᱣᱟ᱾ ᱟᱵᱚᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱮᱢᱟᱱ ᱠᱚ, ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱩ ᱠᱚᱦᱚᱸ ᱟᱭᱢᱟ ᱟᱭᱢᱟ ᱥᱟᱨᱦᱟᱣ, ᱡᱚᱦᱟᱨ᱾ ᱟᱫᱚ ᱧᱮᱞ ᱯᱮ, ᱱᱚᱰᱮ ᱤᱧ ᱫᱚ ᱥᱮᱨᱮᱧ ᱦᱚᱸᱧ ᱥᱮᱨᱮᱧᱟ, ᱠᱟᱛᱷᱟ ᱦᱚᱸᱧ ᱢᱮᱱᱟ᱾ ᱤᱧᱟᱹᱜ ᱧᱩᱛᱩᱢ ᱦᱩᱭᱩᱜ ᱠᱟᱱᱟ ᱱᱚᱨᱮᱱ ᱦᱟᱸᱥᱫᱟ, ᱥᱤᱫᱩ ᱠᱟᱹᱱᱦᱩ ᱢᱤᱥᱚᱱ, ᱵᱷᱟᱞᱤ ᱰᱩᱝᱨᱤ ᱟᱡᱚᱫᱤᱭᱟᱹ ᱵᱩᱨᱩ᱾ ᱛᱤᱱᱟᱹᱜ ᱦᱚᱲ ᱢᱳᱵᱟᱭᱤᱞ ᱨᱮᱯᱮ ᱧᱮᱞ ᱟᱠᱟᱫᱤᱧᱟ? ᱤᱧᱤᱧ ᱠᱩᱞᱤ ᱯᱮᱭᱟ, ᱟᱯᱮ ᱥᱟᱺᱜᱤᱧ ᱠᱷᱚᱱ ᱛᱤ ᱛᱩᱞ ᱯᱮ᱾ ᱤᱧᱟᱹᱜ ᱮᱠᱴᱤᱵᱷᱤᱴᱤ ᱛᱤᱱᱟᱹᱜ ᱦᱚᱲ ᱯᱮ ᱵᱟᱰᱟᱭᱟ? ᱥᱤᱫᱩ ᱠᱟᱹᱱᱦᱩ ᱢᱤᱥᱚᱱ ᱛᱤᱱᱟᱹᱜ ᱦᱚᱲ ᱯᱮ ᱵᱟᱰᱟᱭᱟ? ᱟᱭᱳ ᱛᱮᱠᱚᱧ ᱢᱮᱛᱟ ᱠᱚᱣᱟ, ᱟᱯᱮ ᱦᱚᱸ ᱛᱤ ᱛᱩᱞ ᱯᱮ᱾ ᱢᱟᱛᱨᱚ ᱵᱟᱨᱭᱟ ᱯᱮᱭᱟ ᱦᱚᱲ ᱠᱚ ᱵᱟᱰᱟᱭᱟ᱾ ᱟᱪᱪᱷᱟᱧ ᱠᱩᱞᱤᱭᱮᱫ ᱯᱮᱭᱟ, ᱤᱧᱟᱹᱜ ᱠᱟᱛᱷᱟ ᱡᱩᱫᱟᱹ ᱜᱮᱭᱟ, ᱤᱧᱟᱹᱜ ᱨᱚᱲ ᱟᱞᱮ ᱥᱮᱱᱟᱜ ᱨᱚᱲ ᱦᱚᱭᱛᱳ ᱵᱷᱮᱜᱟᱨ ᱜᱮᱭᱟ, ᱵᱩᱡᱽ ᱡᱚᱝᱚᱜ ᱟᱯᱮ᱾ ᱟᱯᱮ ᱟᱭᱳ ᱛᱮᱠᱚᱧ ᱥᱟᱨᱦᱟᱣ ᱯᱮᱭᱟ, ᱢᱟᱹᱭ ᱫᱟᱹᱭ ᱟᱭᱳ ᱛᱮᱠᱚᱧ ᱥᱟᱨᱦᱟᱣ ᱯᱮᱭᱟ, ᱟᱨ ᱵᱟᱵᱟ ᱫᱟᱫᱟ ᱠᱟᱠᱟ ᱛᱮᱠᱚ, ᱩᱱᱠᱩ ᱢᱤᱫ ᱯᱟᱦᱴᱟ, ᱟᱯᱮ ᱟᱭᱳ ᱛᱮᱠᱚ ᱢᱤᱫ ᱯᱟᱦᱴᱟ᱾ ᱟᱯᱮ ᱟᱭᱳ ᱛᱮᱠᱚ ᱠᱤᱱᱛᱩ ᱟᱹᱰᱤ ᱱᱟᱯᱟᱭ ᱢᱮᱱᱟᱜ ᱯᱮᱭᱟ, ᱟᱹᱰᱤ ᱢᱚᱡᱽ ᱢᱮᱱᱟᱜ ᱯᱮᱭᱟ, ᱵᱩᱡᱽ ᱫᱟᱲᱮᱭᱟᱜ ᱠᱟᱱᱟ ᱯᱮ? ᱟᱯᱮ ᱥᱟᱱᱟᱢ ᱛᱮ ᱵᱷᱟᱹᱜᱤ ᱢᱮᱱᱟᱜ ᱯᱮᱭᱟ, ᱥᱟᱱᱟᱢ ᱛᱮ ᱯᱷᱤᱴᱱᱮᱥ ᱢᱮᱱᱟᱜ ᱯᱮᱭᱟ, ᱵᱨᱮᱱ, ᱵᱩᱫᱽᱫᱷᱤ, ᱠᱟᱹᱢᱤ, ᱩᱫᱚᱢ, ᱚᱞᱚᱜ ᱯᱟᱲᱦᱟᱜ ᱥᱟᱱᱟᱢ ᱛᱮᱜᱮ᱾ ᱟᱨ ᱵᱟᱵᱟ ᱫᱟᱫᱟ ᱠᱟᱠᱟ ᱛᱮᱠᱚ ᱫᱚᱞᱮ ᱪᱟᱵᱟᱣ ᱠᱟᱱᱟ, ᱪᱟᱵᱟᱣ ᱠᱟᱱᱟᱞᱮ ᱱᱚᱜᱼᱚ ᱱᱚᱣᱟ ᱛᱮ᱾ ᱟᱯᱮ ᱡᱩᱫᱤ ᱢᱤᱫ ᱠᱟᱹᱴᱤᱡ ᱯᱮ ᱩᱭᱦᱟᱹᱨ ᱫᱷᱟᱨᱟ ᱫᱟᱲᱮᱭᱟᱜᱼᱟ, ᱟᱯᱮ ᱜᱮ ᱥᱚᱢᱟᱡᱽ ᱯᱮ ᱩᱛᱱᱟᱹᱣ ᱫᱟᱲᱮᱭᱟᱜᱼᱟ᱾ ᱠᱟᱨᱚᱱ ᱟᱯᱮ ᱫᱚ ᱵᱟᱯᱮ ᱱᱮᱥᱟ ᱢᱮᱥᱟᱭᱟ, ᱟᱯᱮ ᱫᱚ ᱢᱚᱡᱽ ᱢᱮᱱᱟᱜ ᱯᱮ, ᱟᱯᱮ ᱥᱟᱱᱟᱢ ᱠᱤᱪᱷᱩ ᱯᱮ ᱠᱟᱹᱢᱤᱭᱟ, ᱠᱟᱹᱢᱤ ᱩᱫᱚᱢ ᱟᱯᱮ᱾ ᱚᱲᱟᱜ ᱫᱩᱣᱟᱹᱨ ᱨᱮᱦᱚᱸ ᱯᱮ ᱠᱟᱹᱢᱤᱭᱟ, ᱜᱤᱫᱽᱨᱟᱹ ᱚᱞᱚᱜ ᱯᱟᱲᱦᱟᱜ ᱯᱮ ᱥᱮᱬᱟ ᱦᱚᱪᱚᱭᱮᱫ ᱠᱚᱣᱟ, ᱥᱟᱱᱟᱢ ᱨᱚᱠᱚᱢ ᱯᱮ ᱠᱟᱹᱢᱤ ᱟᱹᱜᱩᱭᱟ, ᱱᱮᱥᱟ ᱢᱮᱥᱟ ᱵᱟᱯᱮ ᱧᱩᱭᱟ, ᱟᱯᱮᱭᱟᱜ ᱵᱨᱮᱱ ᱵᱩᱫᱽᱫᱷᱤ ᱠᱷᱩᱵ ᱵᱷᱟᱹᱜᱤ ᱢᱮᱱᱟᱜ ᱛᱟᱯᱮᱭᱟ᱾ ᱟᱨ ᱵᱟᱵᱟ ᱫᱟᱫᱟ ᱛᱟᱠᱚ ᱯᱮ ᱧᱮᱞᱮᱫ ᱠᱚᱣᱟ ᱥᱮ ᱵᱟᱠᱚ ᱦᱟᱲᱟᱢᱚᱜ ᱠᱟᱱᱟ? ᱱᱚᱣᱟ ᱫᱤᱥᱚᱢ ᱨᱤᱧ ᱧᱮᱞᱮᱫ ᱠᱚᱣᱟ, ᱢᱤᱫᱴᱮᱡ ᱦᱚᱲ ᱵᱟᱠᱚ ᱦᱟᱲᱟᱢᱚᱜ ᱠᱟᱱᱟ᱾ ᱵᱩᱡᱽ ᱫᱟᱲᱮᱭᱟᱜ ᱠᱟᱱᱟ ᱯᱮ ᱠᱟᱛᱷᱟ? ᱥᱮ ᱵᱟᱵᱟ, ᱦᱚᱲ ᱵᱟᱠᱚ ᱦᱟᱲᱟᱢᱚᱜ ᱠᱟᱱᱟ᱾ ᱟᱯᱮ ᱡᱩᱣᱟᱹᱱ ᱜᱮᱯᱮ ᱛᱟᱦᱮᱱ ᱠᱟᱱ ᱛᱟᱵᱚᱱᱟ ᱱᱚᱣᱟ ᱡᱷᱟᱲᱠᱷᱚᱸᱰ ᱫᱤᱥᱚᱢ ᱨᱮᱱ ᱦᱚᱲ᱾ ᱵᱟᱯᱮ ᱦᱟᱲᱟᱢᱚᱜᱼᱟ, ᱚᱠᱚᱭ ᱦᱚᱸ ᱵᱟᱯᱮ ᱦᱟᱲᱟᱢᱚᱜᱼᱟ, ᱵᱟᱵᱚᱱ ᱦᱟᱲᱟᱢᱚᱜᱼᱟ, ᱡᱩᱣᱟᱹᱱ ᱜᱮᱵᱚᱱ ᱛᱟᱦᱮᱱᱟ᱾ ᱥᱮ ᱪᱮᱫ ᱫᱟᱫᱟ? ᱵᱩᱡᱽ ᱫᱟᱲᱮᱭᱟᱜ ᱠᱟᱱᱟ ᱯᱮ ᱥᱮ? ᱢᱟᱱᱮ ᱦᱟᱲᱟᱢ ᱠᱟᱛᱮ ᱫᱚ ᱵᱟᱯᱮ ᱜᱚᱡᱚᱜᱼᱟ, ᱪᱟᱬ ᱛᱮᱜᱮ ᱵᱚᱱ ᱜᱚᱡᱚᱜᱼᱟ᱾ ᱠᱟᱨᱚᱱ ᱚᱱᱮ ᱡᱮ ᱵᱚᱫ ᱚᱵᱵᱷᱟᱥ ᱢᱮᱱᱟᱜ ᱛᱟᱵᱚᱱᱟ, ᱚᱲᱟᱜ ᱥᱚᱝᱥᱟᱨ ᱨᱟᱺᱰᱤ ᱴᱩᱣᱟᱹᱨ ᱦᱚᱴᱚ ᱠᱟᱠᱚ ᱠᱟᱱᱟ ᱵᱚᱱ, ᱜᱚᱡᱚᱜ ᱠᱟᱱᱟ, ᱚᱠᱟ ᱵᱚᱱ ᱦᱟᱲᱟᱢᱚᱜᱼᱟ? ᱵᱮᱥ ᱛᱟᱦᱮᱸ ᱵᱟᱵᱚᱱ ᱵᱟᱰᱟᱭᱟ᱾ ᱟᱵᱚ ᱫᱚ ᱵᱮᱥ ᱛᱟᱦᱮᱸ ᱫᱚ ᱵᱟᱵᱚᱱ ᱵᱟᱰᱟᱭᱟ, ᱛᱚ ᱛᱤᱱᱟᱹᱜ ᱫᱤᱱᱮᱢ ᱵᱟᱧᱪᱟᱜᱼᱟ? ᱱᱚᱣᱟ ᱦᱚᱲᱢᱚ ᱨᱮ ᱟᱞᱛᱩ ᱯᱷᱟᱞᱛᱩ ᱟᱹᱠᱩᱨ ᱵᱟᱹᱠᱩᱨᱮᱢ ᱥᱟᱢᱵᱟᱣ ᱞᱮᱠᱷᱟᱡ ᱛᱤᱱᱟᱹᱜ ᱫᱤᱱᱮᱢ ᱵᱟᱧᱪᱟᱜᱼᱟ? ᱟᱢ ᱫᱚ ᱪᱮᱫ ᱮᱢ ᱢᱮᱱᱫᱟ, ᱥᱟᱱᱟᱢᱤᱧ ᱡᱚᱢ ᱠᱟᱛᱮᱧ ᱦᱟᱡᱟᱢᱟ? ᱡᱟᱦᱟᱱᱟᱜ ᱜᱤᱧ ᱫᱩᱞᱟ, ᱯᱮᱴᱨᱳᱞ, ᱰᱤᱡᱮᱞ, ᱥᱟᱱᱟᱢ ᱡᱟᱦᱟᱸ ᱛᱤᱱᱟᱹᱜ ᱤᱧ ᱥᱟᱢᱵᱟᱣᱟ, ᱡᱚᱛᱚᱧ ᱦᱟᱡᱟᱢᱟ? ᱦᱮᱸ? ᱫᱚᱢᱮ ᱮᱢᱟᱢ, ᱱᱚᱣᱟ ᱞᱟᱡ ᱨᱮ ᱥᱟᱢᱵᱟᱣ ᱢᱮ, ᱯᱮᱴᱨᱳᱞ, ᱰᱤᱡᱮᱞ, ᱠᱮᱨᱳᱥᱤᱱ, ᱢᱮᱨᱳᱥᱤᱱ, ᱢᱳᱵᱤᱞ, ᱛᱚᱵᱮ ᱡᱚᱛᱚ ᱥᱟᱢᱵᱟᱣ ᱢᱮ᱾ ᱛᱤᱱᱟᱹᱜ ᱫᱤᱱᱮᱢ ᱵᱟᱧᱪᱟᱜᱼᱟ? ᱟᱨᱮ ᱵᱟᱵᱟ, ᱦᱚᱲ ᱠᱟᱱᱟ ᱵᱚᱱ, ᱢᱟᱹᱱᱢᱤ ᱠᱟᱱᱟ ᱵᱚᱱ, ᱱᱚᱣᱟ ᱦᱚᱲ ᱡᱤᱣᱤ ᱡᱤᱵᱚᱱ ᱵᱚᱱ ᱧᱟᱢ ᱟᱠᱟᱫᱟ, ᱦᱚᱲ ᱨᱮᱭᱟᱜ ᱠᱟᱹᱢᱤ ᱢᱮᱱᱟᱜᱼᱟ ᱱᱚᱣᱟ ᱫᱷᱟᱹᱨᱛᱤ ᱯᱩᱨᱤ ᱨᱮ᱾ ᱱᱚᱣᱟ ᱠᱚᱫᱚ ᱩᱭᱦᱟᱹᱨ ᱦᱩᱭᱩᱜ ᱛᱟᱵᱚᱱᱟ᱾ ᱛᱟᱭᱚᱢ ᱛᱮᱠᱚᱧ ᱢᱮᱛᱟ ᱯᱮ, ᱟᱯᱮ ᱥᱚᱢᱟᱡᱽ ᱯᱮ ᱩᱛᱱᱟᱹᱣ ᱫᱟᱲᱮᱭᱟᱜᱼᱟ᱾ ᱟᱯᱮ ᱢᱤᱫ ᱠᱟᱹᱴᱤᱡ ᱩᱭᱦᱟᱹᱨ ᱯᱮ, ᱢᱤᱫ ᱠᱟᱹᱴᱤᱡ᱾ ᱟᱫᱚ ᱤᱧᱟᱹᱜ ᱮᱠᱴᱤᱵᱷᱤᱴᱤ ᱜᱮ ᱠᱟᱹᱴᱤᱡ ᱤᱧ ᱞᱟᱹᱭ ᱟᱯᱮᱭᱟ ᱢᱚᱡᱽ ᱛᱮ᱾ ᱦᱮᱞᱳ ᱵᱟᱹᱵᱩ, ᱢᱟᱭᱤᱠ ᱴᱟᱜ ᱴᱷᱤᱠ ᱵᱮᱱ᱾ ᱢᱟᱭᱤᱠ ᱜᱮ ᱚᱱᱩᱥᱴᱷᱟᱱ ᱨᱮᱭᱟᱜ ᱢᱩᱞ ᱚᱥᱛᱨᱚ ᱦᱩᱭᱩᱜ ᱠᱟᱱᱟ ᱢᱟᱭᱤᱠ᱾ ᱤᱧ ᱟᱭᱢᱟᱧ ᱯᱨᱳᱜᱨᱟᱢᱟ, ᱢᱟᱨᱟᱝ ᱢᱟᱨᱟᱝ ᱯᱨᱳᱜᱨᱟᱢᱟᱹᱧ᱾ ᱤᱧ ᱮᱴᱟᱜ ᱥᱚᱢᱟᱡᱽ ᱨᱤᱧ ᱯᱨᱳᱜᱨᱟᱢᱟ, ᱫᱤᱞᱞᱤ, ᱠᱳᱞᱠᱟᱛᱟ, ᱵᱚᱢᱵᱮ ᱥᱚᱦᱚᱨ ᱨᱤᱧ ᱯᱨᱳᱜᱨᱟᱢᱟ᱾ ᱠᱤᱱᱛᱩ ᱡᱤᱱᱤᱥ ᱦᱩᱭᱩᱜ ᱠᱟᱱᱟ, ᱯᱨᱳᱜᱨᱟᱢ ᱨᱮ ᱢᱩᱞ ᱚᱥᱛᱨᱚ ᱦᱩᱭᱩᱜ ᱠᱟᱱᱟ ᱢᱟᱭᱤᱠ᱾ ᱢᱟᱭᱤᱠ ᱡᱩᱫᱤ ᱟᱵᱚᱣᱟᱜ ᱵᱮᱥ ᱵᱚᱱ ᱫᱚᱦᱚᱭᱟ, ᱛᱚᱵᱮ ᱠᱷᱟᱱ ᱦᱚᱲᱟᱜ ᱞᱩᱛᱩᱨ ᱨᱮ ᱵᱚᱞᱚᱜᱼᱟ᱾ ᱮᱢᱚᱱ ᱢᱤᱫᱴᱟᱝ ᱡᱤᱱᱤᱥ ᱠᱟᱱᱟ ᱱᱚᱣᱟ ᱜᱟᱞᱢᱟᱨᱟᱣ ᱠᱚ, ᱦᱚᱲᱟᱜ ᱞᱩᱛᱩᱨ ᱨᱮ ᱵᱟᱝ ᱵᱚᱞᱚᱜᱼᱟ᱾ ᱟᱯᱮ ᱯᱮ ᱜᱟᱞᱢᱟᱨᱟᱣ ᱮᱫᱟ, ᱤᱧᱟᱹᱜ ᱞᱩᱛᱩᱨ ᱨᱮ ᱵᱟᱝ ᱵᱚᱞᱚᱜ ᱠᱟᱱᱟ, ᱤᱧ ᱨᱚᱲ ᱮᱫᱟ, ᱟᱯᱮᱭᱟᱜ ᱞᱩᱛᱩᱨ ᱨᱮ ᱵᱟᱝ ᱵᱚᱞᱚᱜ ᱠᱟᱱᱟ᱾ ᱱᱚᱣᱟ ᱜᱮ ᱱᱤᱭᱚᱢ ᱠᱟᱱᱟ, ᱡᱩᱫᱤ ᱦᱚᱲᱟᱜ ᱞᱩᱛᱩᱨ ᱨᱮ ᱵᱟᱹᱧ ᱛᱟᱨᱠᱚ ᱦᱚᱪᱚ ᱫᱟᱲᱮᱭᱟᱜᱼᱟ, ᱚᱱᱟ ᱫᱟᱢ ᱵᱟᱝ ᱦᱩᱭᱩᱜᱼᱟ᱾ ᱪᱮᱫ ᱪᱚ ᱯᱟᱜᱚᱞ ᱞᱮᱠᱟᱧ ᱨᱚᱲ ᱵᱟᱲᱟ ᱠᱮᱫᱟ, ᱥᱮᱨᱮᱧ ᱠᱮᱫᱟᱧ, ᱪᱟᱞᱟᱣ ᱮᱱᱟ, ᱛᱟᱛᱮ ᱠᱟᱡᱽ ᱵᱟᱝ ᱦᱩᱭᱩᱜᱼᱟ᱾ ᱪᱮᱫ ᱠᱟᱹᱢᱤ ᱦᱩᱭᱱᱟ ᱱᱚᱣᱟ? ᱪᱮᱫ ᱦᱚᱸ ᱠᱟᱹᱢᱤ ᱵᱟᱝ ᱦᱩᱭᱩᱜᱼᱟ᱾ ᱪᱮᱫ ᱦᱚᱸ ᱵᱟᱹᱧ ᱵᱩᱡᱷᱟᱹᱣ ᱫᱟᱲᱮᱭᱟᱜᱼᱟ, ᱤᱧ ᱦᱚᱸ ᱵᱟᱹᱧ ᱵᱩᱡᱽ ᱫᱟᱲᱮᱭᱟᱫᱟ᱾ ᱤᱧ ᱫᱚ ᱥᱤᱫᱷᱩ ᱠᱟᱹᱱᱦᱩ ᱢᱤᱥᱚᱱ, ᱱᱚᱨᱮᱱ ᱦᱟᱸᱥᱫᱟ, ᱵᱷᱟᱞᱤ ᱰᱩᱝᱨᱤ ᱨᱮ ᱡᱟ ᱥᱤᱫᱷᱩ ᱠᱟᱹᱱᱦᱩ ᱢᱤᱥᱚᱱ ᱢᱮᱱᱟᱜᱼᱟ, ᱤᱧᱤᱧ ᱞᱟᱹᱭᱫᱟ, ᱩᱪᱷᱟᱹᱱ ᱫᱤᱧ, ᱡᱟᱦᱟᱸ ᱛᱤᱱᱟᱹᱜ ᱟᱵᱚ ᱫᱤᱥᱚᱢ ᱨᱮ ᱜᱤᱫᱟᱹᱨ ᱯᱤᱫᱟᱹᱨ ᱠᱚ ᱴᱩᱣᱟᱹᱨ ᱴᱟᱯᱟᱨᱚᱜ ᱠᱟᱱᱟ, ᱛᱤᱛᱤᱨ ᱵᱤᱛᱤᱨᱚᱜ ᱠᱟᱱᱟ ᱠᱚ, ᱟᱵᱚ ᱵᱚᱱ ᱚᱞᱚᱜ ᱯᱟᱲᱦᱟᱜ ᱦᱚᱪᱚ ᱠᱚᱣᱟ ᱢᱚᱡᱽ ᱛᱮ, ᱮᱠᱫᱚᱢ ᱢᱚᱡᱽ ᱛᱮᱵᱚᱱ ᱚᱞᱚᱜ ᱯᱟᱲᱦᱟᱜ ᱦᱚᱪᱚ ᱠᱚᱣᱟ᱾ ᱡᱟᱦᱟᱸᱭ ᱨᱮᱱ ᱟᱭᱳ ᱵᱟᱝ ᱵᱟᱵᱟ ᱵᱟᱝ ᱴᱷᱤᱠ ᱴᱷᱟᱠ ᱡᱩᱫᱤ ᱵᱚᱭᱚᱥ ᱚᱠᱛᱚ ᱢᱮᱱᱟᱜᱼᱟ, ᱟᱵᱚ ᱵᱚᱱ ᱚᱞᱚᱜ ᱯᱟᱲᱦᱟᱜ ᱦᱚᱪᱚ ᱠᱚᱣᱟ, ᱯᱚᱭᱥᱟ ᱯᱟᱹᱛᱤ ᱵᱟᱝ ᱞᱟᱜᱟᱜᱼᱟ᱾ ᱡᱟᱦᱟᱸ ᱛᱤᱱᱟᱹᱜ ᱜᱮ ᱟᱵᱚᱣᱟᱜ ᱫᱤᱥᱚᱢ ᱨᱮ ᱜᱤᱫᱽᱨᱟᱹ ᱯᱤᱫᱽᱨᱟᱹ ᱢᱮᱱᱟᱜ ᱠᱚᱣᱟ, ᱴᱷᱤᱠ ᱠᱟᱛᱷᱟᱧ ᱢᱮᱱᱫᱟ, ᱟᱸᱡᱚᱢᱟᱯᱮ ᱵᱮᱥ ᱠᱟᱛᱮ᱾ ᱦᱳᱭ, ᱟᱨ ᱟᱵᱚ ᱫᱚ ᱥᱟᱱᱟᱢ ᱠᱚᱜᱮ ᱵᱚᱱ ᱠᱩᱨᱩᱢᱩᱴᱩᱭᱟ᱾ ᱱᱚᱜᱼᱚᱭ ᱡᱮ ᱟᱹᱫᱤᱵᱟᱹᱥᱤ ᱨᱮᱭᱟᱜ ᱠᱟᱛᱷᱟᱧ ᱞᱟᱹᱭᱫᱟ, ᱟᱹᱫᱤᱵᱟᱹᱥᱤ ᱥᱟᱱᱛᱟᱲ ᱦᱚᱲ ᱟᱹᱰᱤ ᱠᱤᱪᱷᱩ ᱜᱟᱞᱢᱟᱨᱟᱣ ᱢᱮᱱᱟᱜᱼᱟ, ᱢᱤᱫ ᱠᱟᱛᱷᱟ ᱛᱮᱫᱚ ᱵᱟᱵᱚᱱ ᱵᱩᱡᱽ ᱫᱟᱲᱮᱭᱟᱜᱼᱟ᱾ ᱟᱹᱰᱤ ᱠᱤᱪᱷᱩ ᱵᱩᱡᱽ ᱨᱮᱭᱟᱜ ᱵᱮᱯᱟᱨ ᱢᱮᱱᱟᱜᱼᱟ᱾ ᱢᱩᱞ ᱠᱟᱛᱷᱟ ᱦᱩᱭᱩᱜ ᱠᱟᱱᱟ ᱥᱤᱠᱠᱷᱟ᱾ ᱥᱤᱠᱠᱷᱟ, ᱮᱠᱷᱮᱱ ᱚᱞᱚᱜ ᱯᱟᱲᱦᱟᱜ ᱫᱚ ᱵᱟᱝ, ᱮᱠᱷᱮᱱ ᱚᱞᱚᱜ ᱯᱟᱲᱦᱟᱜ ᱫᱚ ᱥᱤᱠᱠᱷᱟ ᱵᱚᱞᱮ ᱱᱟ᱾ ᱥᱩᱫᱷᱩ ᱞᱮᱠᱷᱟ ᱯᱚᱲᱟᱭ ᱜᱮ ᱥᱤᱠᱠᱷᱟ ᱦᱩᱭᱱᱟ᱾ ᱥᱮᱫᱟᱭ ᱫᱚ ᱚᱞᱚᱜ ᱯᱟᱲᱦᱟᱜ ᱵᱟᱠᱚ ᱵᱟᱰᱟᱭ ᱛᱟᱦᱮᱱᱟ, ᱱᱟᱦᱟᱜ ᱫᱚ ᱫᱚᱢᱮ ᱚᱞᱚᱜ ᱯᱟᱲᱦᱟᱜ ᱠᱚ ᱵᱟᱰᱟᱭᱮᱫᱟ, ᱠᱤᱱᱛᱩ ᱱᱟᱦᱟᱜ ᱵᱤᱫᱟᱹᱞ ᱵᱷᱟᱹᱜᱤ ᱥᱮ ᱥᱮᱫᱟᱭ ᱵᱤᱫᱟᱹᱞ ᱵᱷᱟᱹᱜᱤ? ᱧᱮᱞ ᱯᱮ, ᱤᱧᱟᱹᱜ ᱢᱤᱫᱴᱟᱝ ᱥᱮᱨᱮᱧ ᱨᱮ ᱢᱮᱱᱟᱜᱼᱟ, ᱥᱮᱫᱟᱭ ᱵᱤᱫᱟᱹᱞ ᱜᱮᱛᱚ ᱵᱷᱟᱹᱜᱤ ᱛᱟᱦᱮᱱᱟ, ᱚᱞᱚᱜ ᱯᱟᱲᱦᱟᱜ ᱵᱟᱠᱚ ᱵᱟᱰᱟᱭᱮᱫ ᱛᱟᱦᱮᱱᱟ᱾ ᱥᱤᱫᱩ ᱠᱟᱹᱱᱦᱩ ᱛᱟᱠᱚ ᱵᱟᱠᱚ ᱵᱟᱰᱟᱭᱮᱫ ᱛᱟᱦᱮᱱᱟ ᱚᱞᱚᱜ ᱯᱟᱲᱦᱟᱜ, ᱪᱤᱠᱟᱹ ᱛᱤᱱᱟᱹᱜ ᱢᱟᱨᱟᱝ ᱩᱱᱠᱩ ᱠᱚ ᱦᱩᱞ ᱞᱮᱫᱟ, ᱫᱤᱥᱚᱢ ᱞᱟᱹᱜᱤᱫ ᱪᱮᱫᱟᱜ ᱡᱤᱣᱤ ᱠᱚ ᱟᱞᱟᱭ ᱞᱮᱫᱟ᱾ ᱟᱨ ᱱᱤᱛᱚᱜ ᱨᱮᱱ ᱦᱚᱲ ᱧᱮᱞ ᱠᱚᱯᱮ, ᱚᱞᱚᱜ ᱯᱟᱲᱦᱟᱜ ᱥᱟᱱᱟᱢ ᱠᱚ ᱵᱟᱰᱟᱭᱟ, ᱠᱤᱱᱛᱩ ᱡᱚᱛᱚ ᱠᱚ ᱯᱚᱛᱨᱟᱣ ᱟᱠᱟᱱᱟ, ᱛᱩᱭᱩ ᱟᱠᱟᱱᱟ᱾ ᱥᱟᱦᱚᱥ ᱵᱟᱝ ᱛᱟᱠᱚ᱾ ᱚᱯᱷᱤᱥ ᱟᱫᱟᱞᱚᱛ, ᱥᱚᱦᱚᱨ ᱵᱟᱡᱟᱨ ᱨᱮ ᱠᱟᱛᱷᱟ ᱵᱟᱠᱚ ᱨᱚᱲ ᱫᱟᱲᱮᱭᱟᱜ ᱠᱟᱱᱟ, ᱢᱟᱥᱴᱟᱨ ᱰᱟᱠᱛᱟᱨ ᱥᱟᱶᱛᱮ, ᱱᱮᱛᱟ ᱢᱚᱱᱛᱨᱤ ᱥᱟᱶᱛᱮ ᱠᱟᱛᱷᱟ ᱵᱟᱠᱚ ᱨᱚᱲ ᱫᱟᱲᱮᱭᱟᱜ ᱠᱟᱱᱟ᱾ ᱚᱞᱚᱜ ᱯᱟᱲᱦᱟᱜ ᱠᱟᱱᱟ, ᱚᱠᱟᱨᱮᱢ ᱯᱟᱲᱦᱟᱣ ᱟᱠᱟᱱᱟ, ᱪᱮᱫ ᱞᱮᱠᱟᱢ ᱯᱟᱲᱦᱟᱣ ᱟᱠᱟᱱᱟ? ᱛᱟᱦᱞᱮ ᱵᱩᱡᱽ ᱫᱟᱲᱮᱭᱟᱜ ᱠᱟᱱᱟ ᱯᱮ ᱪᱮᱫ ᱞᱮᱠᱟ ᱯᱚᱨᱤᱥᱛᱷᱤᱛᱤ ᱛᱤᱸᱜᱩ ᱟᱠᱟᱱᱟ᱾ ᱤᱧ ᱱᱚᱣᱟ ᱜᱮ ᱠᱟᱛᱷᱟᱧ ᱞᱟᱹᱭ ᱟᱯᱮᱭᱟ, ᱱᱚᱣᱟ ᱜᱮ ᱥᱟᱸᱫᱮᱥ ᱤᱧ ᱞᱟᱹᱭ ᱟᱯᱮᱭᱟ, ᱟᱭᱳ ᱛᱟᱠᱚ, ᱵᱟᱵᱟ ᱫᱟᱫᱟ ᱛᱟᱠᱚ, ᱢᱚᱡᱽ ᱛᱮ ᱟᱯᱮ ᱟᱸᱡᱚᱢ ᱯᱮ, ᱢᱚᱡᱽ ᱛᱮᱯᱮ ᱟᱸᱡᱚᱢᱟ᱾ ᱵᱟᱠᱷᱟᱡ ᱱᱚᱣᱟ ᱠᱟᱛᱷᱟ ᱨᱮ ᱫᱟᱢ ᱵᱟᱝ ᱧᱟᱢᱚᱜᱼᱟ᱾ ᱥᱤᱫᱩ ᱠᱟᱹᱱᱦᱩ ᱢᱤᱥᱚᱱ ᱠᱷᱚᱱ ᱤᱡᱷᱟᱨ ᱫᱤᱱ ᱜᱚᱴᱟ ᱫᱤᱥᱚᱢ ᱨᱮᱱ ᱦᱚᱲ, ᱜᱚᱴᱟ ᱣᱟᱨᱞᱰ ᱨᱮᱱ ᱦᱚᱲ ᱟᱵᱚ ᱵᱚᱱ ᱯᱟᱲᱦᱟᱣ ᱠᱚᱣᱟ᱾ ᱯᱟᱲᱦᱟᱣ ᱪᱷᱟᱲᱟ ᱨᱟᱥᱛᱟ ᱵᱟᱹᱱᱩᱜᱼᱟ, ᱥᱤᱠᱠᱷᱟ ᱪᱷᱟᱲᱟ ᱨᱟᱥᱛᱟ ᱜᱮ ᱵᱟᱹᱱᱩᱜᱼᱟ᱾ ᱟᱯᱮ ᱡᱟᱦᱟᱸ ᱛᱤᱱᱟᱹᱜ ᱯᱞᱮᱱᱤᱝ ᱯᱮ, ᱡᱟᱦᱟᱸ ᱛᱤᱱᱟᱹᱜ ᱩᱭᱦᱟᱹᱨ ᱯᱮ, ᱡᱟᱦᱟᱸ ᱞᱮᱠᱟ ᱪᱤᱱᱛᱟᱹᱭ ᱯᱮ, ᱫᱚᱢᱮ ᱴᱟᱠᱟ ᱯᱮ ᱨᱳᱡᱽᱜᱟᱨ ᱫᱟ, ᱟᱯᱮᱭᱟᱜ ᱠᱷᱩᱵ ᱩᱱᱱᱚᱛᱤ ᱫᱚ ᱵᱟᱝ ᱦᱩᱭᱩᱜ ᱠᱟᱱᱟ᱾ ᱟᱭᱢᱟ ᱦᱚᱲ ᱴᱟᱠᱟ ᱠᱚ ᱨᱳᱡᱽᱜᱟᱨ, ᱩᱱᱱᱚᱛᱤ ᱫᱚ ᱵᱟᱝ ᱦᱩᱭᱩᱜ ᱠᱟᱱᱟ᱾ ᱧᱮᱞ ᱠᱚᱢᱮ, ᱟᱠᱚᱨᱮᱱ ᱜᱤᱫᱟᱹᱨ ᱯᱤᱫᱟᱹᱨ, ᱚᱲᱟᱜ ᱯᱚᱨᱤᱵᱟᱨ ᱞᱟᱲᱟ ᱞᱟᱯᱯᱟ ᱜᱮ, ᱮᱠᱫᱚᱢ ᱞᱟᱲᱟ ᱞᱟᱯᱯᱟ, ᱪᱷᱤᱛᱤᱨ ᱵᱤᱛᱤᱨ ᱜᱤᱫᱟᱹᱨ ᱯᱤᱫᱟᱹᱨ᱾ ᱤᱧ ᱯᱨᱚᱢᱟᱬᱤᱧ ᱮᱢ ᱫᱟᱲᱮᱭᱟᱜᱼᱟ᱾ ᱴᱟᱠᱟ ᱯᱚᱭᱥᱟ ᱚᱲᱟᱜ ᱨᱮᱱ ᱜᱤᱫᱽᱨᱟᱹ ᱦᱚᱲ ᱧᱮᱞ ᱠᱚᱢᱮ ᱚᱠᱟ ᱞᱮᱠᱟ, ᱱᱟ ᱨᱚᱲ ᱜᱟᱞᱢᱟᱨᱟᱣ ᱵᱟᱲᱟᱭᱟ, ᱱᱟ ᱵᱮᱣᱦᱟᱨᱮ ᱵᱟᱰᱟᱭᱟ, ᱱᱟ ᱚᱯᱷᱤᱥ ᱟᱫᱟᱞᱚᱛ ᱨᱮ ᱨᱚᱲ ᱜᱟᱞᱢᱟᱨᱟᱣ ᱫᱟᱲᱮᱭᱟᱜ ᱠᱟᱱᱟ, ᱱᱟ ᱢᱤᱫᱴᱮᱱ ᱦᱚᱲᱮ ᱥᱩᱥᱟᱹᱨ ᱫᱟᱲᱮᱭᱟᱠᱚ ᱠᱟᱱᱟ᱾ ᱟᱨ ᱦᱟᱺᱰᱤ ᱯᱟᱹᱣᱨᱟᱹ ᱧᱩ ᱦᱚᱸ ᱵᱟᱭ ᱵᱟᱰᱟᱭᱟ᱾ ᱦᱟᱺᱰᱤ ᱯᱟᱹᱣᱨᱟᱹ ᱧᱩ ᱦᱚᱸᱛᱚ ᱵᱟᱵᱚᱱ ᱵᱟᱰᱟᱭᱟ᱾ ᱚᱱᱮ ᱛᱚ ᱧᱩ ᱠᱟᱛᱮ ᱢᱮᱦᱮᱫ ᱡᱤᱠᱤᱨ ᱵᱟᱲᱟᱭ ᱠᱟᱱᱟ, ᱦᱟᱸᱰᱮ ᱱᱟᱰᱮ ᱡᱤᱠᱤᱨ ᱵᱟᱲᱟᱭ ᱠᱟᱱᱟ, ᱞᱟᱲᱟ ᱞᱟᱯᱯᱟ ᱵᱟᱲᱟᱭ ᱠᱟᱱᱟ᱾ ᱦᱚᱲᱢᱚ ᱨᱮ ᱫᱟᱲᱮ ᱦᱚᱸ ᱵᱟᱝ ᱛᱟᱢ, ᱡᱟᱝᱜᱲᱟ ᱦᱚᱸ ᱵᱟᱝ ᱛᱟᱢ, ᱵᱩᱫᱽᱫᱷᱤ ᱦᱚᱸ ᱵᱟᱝ ᱛᱟᱢ, ᱚᱠᱟ ᱦᱚᱸ ᱵᱟᱝ᱾ ᱚᱱᱟ ᱦᱚᱸ ᱛᱚ ᱵᱟᱢ ᱵᱟᱰᱟᱭᱟ᱾ ᱛᱚ ᱪᱮᱫ ᱮᱢ ᱵᱟᱰᱟᱭᱟ? ᱚᱠᱟᱴᱟᱜ ᱮᱢ ᱵᱟᱰᱟᱭᱟ? ᱛᱮᱦᱮᱧ ᱟᱹᱫᱤᱵᱟᱹᱥᱤ ᱥᱟᱱᱛᱟᱲ ᱡᱟᱹᱛᱤ ᱥᱟᱱᱟᱢ ᱪᱷᱟᱹᱛᱤᱠ ᱠᱚ ᱢᱟᱲᱟᱝ ᱮᱱᱟ᱾ ᱚᱞᱚᱜ ᱛᱮ, ᱯᱟᱲᱦᱟᱜ ᱛᱮ, ᱜᱟᱹᱰᱤ ᱛᱮ, ᱵᱟᱲᱤ ᱛᱮ, ᱨᱚᱲ ᱛᱮ, ᱜᱟᱞᱢᱟᱨᱟᱣ ᱛᱮ, ᱟᱨ ᱟᱵᱚᱨᱮᱱ ᱦᱚᱲ ᱢᱟᱥᱮ ᱧᱮᱞ ᱠᱚᱯᱮ ᱚᱠᱟ ᱞᱮᱠᱟ ᱪᱷᱤᱛᱤᱨ ᱵᱤᱛᱤᱨ, ᱛᱷᱟᱛᱷᱞᱟ ᱛᱷᱩᱛᱞᱤ, ᱠᱟᱞᱟ ᱠᱚᱝᱠᱟ, ᱡᱟᱴᱞᱟ ᱡᱟᱴᱞᱤ᱾ ᱢᱟᱥᱮ ᱧᱮᱞ ᱠᱚᱯᱮ ᱟᱵᱚᱨᱮᱱ ᱦᱚᱲ ᱚᱠᱟ ᱞᱮᱠᱟ᱾ ᱛᱚ ᱚᱱᱟ ᱦᱚᱲᱟᱜ ᱦᱚᱲ ᱧᱮᱞ ᱛᱮ ᱛᱚᱠᱚ ᱪᱮᱸᱜᱷᱟᱜᱼᱟ᱾ ᱡᱩᱫᱤ ᱞᱟᱭᱤᱱ ᱦᱮᱡ ᱠᱟᱱᱟ, ᱞᱟᱭᱤᱱ ᱠᱟᱛᱟ ᱵᱚᱱ, ᱵᱮᱱᱟᱣ ᱛᱚᱨᱚᱯ ᱠᱚᱜᱼᱟ ᱵᱚᱱ᱾ ᱛᱚ ᱴᱷᱤᱠ ᱟᱪᱷᱮ, ᱥᱮᱨᱮᱧᱟ, ᱥᱮᱨᱮᱧᱮᱫ ᱜᱤᱭᱟᱹᱧ, ᱥᱮᱨᱮᱧ ᱠᱟᱛᱮ ᱜᱮ ᱥᱤᱫᱩ ᱠᱟᱹᱱᱦᱩ ᱢᱤᱥᱚᱱ ᱤᱧ ᱪᱟᱞᱟᱣᱟ᱾ ᱥᱮᱨᱮᱧ ᱜᱮ ᱤᱧᱟᱹᱜ ᱠᱟᱱᱟ ᱢᱩᱞ ᱤᱱᱠᱟᱢ᱾ ᱥᱮᱨᱮᱧ ᱠᱟᱛᱮ ᱜᱮ ᱦᱟᱡᱟᱨ ᱦᱟᱡᱟᱨ ᱜᱤᱫᱽᱨᱟᱹᱧ ᱯᱟᱲᱦᱟᱣᱮᱫ ᱠᱚᱣᱟ᱾ ᱟᱯᱮ ᱯᱮ ᱵᱩᱡᱽ ᱟᱠᱟᱫᱟ, ᱤᱭᱩᱴᱤᱭᱩᱵ ᱪᱮᱱᱮᱞ ᱯᱮ ᱧᱮᱞ ᱟᱠᱟᱫᱟ? ᱦᱟᱡᱟᱨ ᱦᱟᱡᱟᱨ ᱜᱤᱫᱽᱨᱟᱹᱧ ᱯᱟᱲᱦᱟᱣᱮᱫ ᱠᱚᱣᱟ᱾ ᱴᱷᱤᱠ ᱟᱪᱷᱮ, ᱫᱚᱥᱟᱨ ᱛᱮ ᱟᱯᱮ ᱠᱚ ᱡᱚᱦᱟᱨ ᱟᱨ ᱫᱩᱞᱟᱹᱲ ᱤᱧ ᱪᱟᱞᱟᱣ ᱟᱯᱮ᱾ ᱥᱟᱹᱜᱩᱱ ᱵᱮᱲᱟ ᱨᱮᱢᱟ, ᱥᱟᱹᱜᱩᱱ ᱟᱠᱷᱲᱟ ᱨᱮᱢᱟ, ᱛᱚ ᱡᱤᱱᱤᱥ ᱫᱚ ᱦᱩᱭᱩᱜ ᱠᱟᱱᱟ, ᱧᱮᱞ ᱯᱮ, ᱥᱮᱨᱮᱧ ᱫᱚᱧ ᱥᱮᱨᱮᱧ ᱜᱚᱫ ᱠᱟᱜᱼᱟ᱾ ᱥᱮᱨᱮᱧ ᱫᱚ ᱥᱮᱨᱮᱧ ᱫᱚ ᱵᱟᱝ ᱠᱟᱱ ᱛᱤᱧᱟᱹ᱾ ᱱᱚᱣᱟ ᱫᱚ ᱢᱤᱫᱴᱟᱝ ᱠᱟᱛᱷᱟ ᱠᱟᱱᱟ᱾ ᱱᱚᱣᱟ ᱨᱮ ᱨᱟᱦᱟᱧ ᱮᱢ ᱟᱠᱟᱫᱟ᱾ ᱟᱞᱮ ᱫᱤᱥᱚᱢ ᱨᱮ ᱯᱩᱨᱩᱞᱤᱭᱟᱹ ᱡᱮᱞᱟ ᱨᱮ ᱵᱟᱝᱞᱟ ᱟᱹᱛᱩ ᱠᱚᱨᱮᱧ ᱥᱮᱨᱮᱧᱟ᱾ ᱥᱮᱨᱮᱧ ᱜᱮ ᱫᱤᱱᱟᱹᱢ ᱜᱮ᱾ ᱜᱤᱫᱽᱨᱟᱹ ᱯᱤᱫᱽᱨᱟᱹ ᱡᱚᱢᱟᱜ ᱡᱚᱠᱷᱚᱱ ᱜᱮ ᱚᱵᱷᱟᱵ ᱚᱱᱚᱴᱚᱱ ᱦᱩᱭᱩᱜᱼᱟ, ᱱᱩᱭ ᱫᱟᱫᱟ ᱢᱮᱱᱟᱭ ᱞᱚᱥᱚᱨᱟᱢ ᱴᱩᱰᱩ, ᱱᱩᱭᱟᱜ ᱥᱟᱶᱛᱮᱧ ᱪᱟᱞᱟᱜᱼᱟ᱾ ᱟᱨᱚ ᱜᱤᱫᱽᱨᱟᱹ ᱢᱮᱱᱟᱜ ᱠᱚᱛᱤᱧᱟ᱾ ᱡᱟᱦᱟᱸ ᱥᱤᱫᱩ ᱠᱟᱹᱱᱦᱩ ᱢᱤᱥᱚᱱ ᱨᱮ ᱢᱮᱱᱟᱜ ᱠᱚ, ᱩᱱᱠᱩ ᱵᱟᱹᱵᱩ ᱢᱟᱹᱭ ᱫᱟᱹᱭ ᱛᱟᱠᱚ ᱥᱟᱱᱟᱢ ᱠᱚ ᱢᱮᱱᱟᱜ ᱠᱚᱣᱟ᱾ ᱥᱟᱱᱟᱢ ᱠᱚ ᱱᱤᱛᱚᱜ ᱠᱚ ᱞᱟᱹᱴᱩ ᱦᱟᱨᱟᱜ ᱠᱟᱱᱟ, ᱩᱱᱠᱩ ᱟᱯᱟᱱ ᱟᱹᱯᱤᱱ ᱠᱚ ᱠᱟᱹᱢᱤᱭᱟ᱾ ᱤᱧ ᱚᱸᱰᱮ ᱠᱷᱚᱱ ᱰᱟᱠᱛᱟᱨ ᱤᱧᱡᱤᱱᱤᱭᱟᱨ ᱤᱧ ᱯᱟᱲᱦᱟᱣᱮᱫ ᱠᱚᱣᱟ ᱜᱤᱫᱽᱨᱟᱹ᱾ ᱟᱨ ᱤᱧ ᱱᱚᱣᱟ ᱜᱤᱧ ᱩᱭᱦᱟᱹᱨ ᱮᱫᱟ, ᱤᱧ ᱫᱚ ᱵᱟᱝ, ᱟᱵᱚ ᱥᱟᱱᱟᱢ ᱠᱚᱛᱮ ᱟᱵᱚᱨᱮᱱ ᱜᱤᱫᱽᱨᱟᱹ ᱡᱚᱛᱚ ᱮᱠᱫᱚᱢ ᱵᱮᱥ ᱵᱚᱱ ᱯᱟᱲᱦᱟᱣ ᱠᱚᱣᱟ᱾ ᱤᱧ ᱟᱨᱚ ᱠᱟᱛᱷᱟᱧ ᱞᱟᱹᱭᱟ ᱦᱟᱸᱜ, ᱠᱤᱱᱛᱩ ᱢᱤᱫ ᱠᱟᱹᱴᱤᱡ ᱠᱟᱛᱷᱟᱧ ᱞᱟᱹᱭᱟ, ᱵᱮᱥᱤ ᱫᱚ ᱟᱞᱚᱯᱮ ᱟᱹᱲᱤᱥᱚᱜᱼᱟ᱾ ᱪᱤᱠᱟᱹᱛᱮ ᱟᱵᱚᱣᱟᱜ ᱥᱚᱢᱟᱡᱽ ᱱᱚᱝᱠᱟᱜ ᱠᱟᱱᱟ ᱟᱨ ᱪᱮᱫᱟᱜ ᱵᱟᱝ ᱩᱛᱱᱟᱹᱜ ᱠᱟᱱᱟᱧ ᱞᱟᱹᱭ ᱟᱯᱮᱭᱟ᱾ ᱤᱧ ᱢᱟᱲᱟᱝ ᱛᱮ ᱢᱤᱫᱴᱮᱱ ᱥᱮᱨᱮᱧ᱾ ᱥᱟᱹᱜᱩᱱ ᱵᱮᱲᱟ ᱨᱮᱢᱟ, ᱥᱟᱹᱜᱩᱱ ᱟᱠᱷᱲᱟ ᱨᱮᱢᱟ, ᱥᱮᱴᱮᱨ ᱟᱠᱟᱱ ᱥᱟᱱᱟᱢ ᱟᱹᱛᱩ ᱫᱤᱥᱚᱢ ᱯᱮᱲᱟ᱾ ᱮ ᱜᱳ, ᱱᱮᱦᱚᱨ ᱱᱤᱧᱟᱝ ᱱᱟᱛᱟᱝ ᱛᱮ᱾ ᱮ ᱜᱳ, ᱱᱮᱦᱚᱨ ᱡᱚᱦᱟᱨ ᱱᱤᱭᱟᱹ ᱱᱟᱛᱟᱝ ᱛᱤᱧ ᱯᱮ᱾ ᱟᱹᱫᱤ ᱦᱟᱯᱲᱟᱢ ᱠᱚ ᱦᱩᱞᱜᱟᱹᱨᱤᱭᱟᱹ ᱠᱚ, ᱥᱟᱶᱛᱟ ᱥᱩᱥᱟᱹᱨᱤ ᱠᱚ, ᱥᱟᱶᱛᱟ ᱫᱩᱞᱟᱹᱲᱤ ᱠᱚ, ᱫᱟᱨᱮ ᱫᱷᱤᱨᱤ ᱠᱚ, ᱵᱚᱸᱜᱟ ᱵᱩᱨᱩ ᱠᱚ, ᱮ ᱜᱳ, ᱱᱮᱦᱚᱨ ᱡᱚᱦᱟᱨ ᱱᱤᱭᱟᱹ ᱱᱟᱛᱟᱝ ᱛᱤᱧ ᱯᱮ᱾ ᱟᱵᱚ ᱫᱚ ᱠᱤᱱᱛᱩ ᱯᱨᱚᱠᱨᱤᱛᱤ ᱵᱚᱸᱜᱟ ᱵᱩᱨᱩ ᱦᱚᱲ ᱠᱟᱱᱟ ᱵᱚᱱ᱾ ᱟᱵᱚ ᱟᱥᱞᱤ ᱵᱚᱸᱜᱟ ᱵᱩᱨᱩ ᱦᱚᱲ ᱠᱟᱱᱟ ᱵᱚᱱ᱾ ᱟᱵᱚ ᱢᱩᱨᱛᱤ ᱯᱩᱡᱟ ᱵᱚᱸᱜᱟ ᱵᱩᱨᱩ ᱦᱚᱲ ᱵᱟᱝ ᱠᱟᱱᱟ ᱵᱚᱱ᱾ ᱟᱵᱚ ᱪᱷᱟᱹᱛᱤᱠ ᱡᱟᱹᱛᱤ, ᱩᱫᱵᱟᱥᱛᱩ ᱦᱮᱡ ᱡᱟᱹᱛᱤ, ᱵᱤᱫᱮᱥᱤ ᱦᱮᱡ ᱦᱚᱲᱟᱜ ᱧᱮᱞᱛᱮ ᱟᱞᱚᱵᱚᱱ ᱩᱛᱱᱟᱹᱜ ᱢᱟ᱾ ᱤᱧ ᱞᱟᱹᱭ ᱟᱯᱮ ᱠᱟᱹᱱᱟᱹᱧ, ᱟᱵᱚ ᱟᱹᱰᱤ ᱱᱟᱯᱟᱭ ᱦᱚᱲ ᱠᱟᱱᱟ ᱵᱚᱱ᱾ ᱟᱯᱮ ᱥᱤᱫᱷᱩ ᱠᱟᱹᱱᱦᱩ ᱛᱟᱠᱚᱣᱟᱜ, ᱵᱤᱨ ᱵᱟᱡᱚᱞ ᱛᱟᱠᱚᱣᱟᱜ ᱤᱛᱤᱦᱟᱥ ᱱᱟᱜᱟᱢ ᱵᱟᱰᱟᱭ ᱡᱚᱝ ᱯᱮ ᱟᱨ ᱵᱟᱰᱟᱭ ᱦᱚᱪᱚ ᱠᱚᱯᱮ ᱜᱤᱫᱽᱨᱟᱹ ᱠᱚ᱾ ᱧᱮᱞ ᱯᱮ ᱚᱱᱟ ᱱᱟᱜᱟᱢ ᱨᱮ ᱪᱮᱫ ᱫᱟᱱᱟᱝ ᱢᱮᱱᱟᱜᱼᱟ, ᱪᱮᱫ ᱩᱠᱩ ᱢᱮᱱᱟᱜᱼᱟ᱾ ᱛᱟᱦᱞᱮ ᱯᱮ ᱵᱩᱡᱽ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱯᱟᱲᱦᱟᱣ᱾ ᱢᱮᱱ ᱟᱠᱟᱫᱤᱧ, ᱮᱱᱟᱝ ᱨᱤᱧ ᱢᱮᱱ ᱠᱮᱫᱟ, ᱮᱠᱷᱮᱱ ᱯᱩᱛᱷᱤ ᱯᱟᱲᱦᱟᱣ ᱫᱚ ᱵᱟᱭ ᱠᱟᱡᱟ᱾ ᱚᱱᱟ ᱥᱟᱶᱛᱮ ᱯᱟᱲᱦᱟᱣ ᱯᱩᱱ ᱨᱚᱠᱚᱢ ᱢᱮᱱᱟᱜᱼᱟ, ᱯᱟᱲᱦᱟᱣ ᱠᱚ ᱦᱩᱭᱩᱜ ᱛᱟᱯᱮᱭᱟ᱾ ᱟᱞᱮ ᱫᱤᱥᱚᱢ ᱵᱟᱵᱟ ᱟᱡᱚᱫᱤᱭᱟᱹ ᱵᱩᱨᱩ, ᱥᱤᱫᱷᱩ ᱠᱟᱹᱱᱦᱩ ᱢᱤᱥᱚᱱ ᱵᱷᱟᱞᱤ ᱰᱩᱝᱨᱤ᱾ ᱱᱤᱝ ᱫᱚ ᱱᱚᱨᱮᱱ ᱦᱟᱸᱥᱫᱟ, ᱡᱮᱞᱟ ᱯᱩᱨᱩᱞᱤᱭᱟ, ᱯᱚᱥᱪᱤᱢ ᱵᱟᱝᱞᱟ᱾ ᱱᱮᱦᱚᱨ ᱡᱚᱦᱟᱨ ᱱᱤᱭᱟᱹ ᱱᱟᱛᱟᱝ ᱛᱤᱧ ᱯᱮ᱾ ᱥᱟᱹᱜᱩᱱ ᱵᱮᱲᱟ ᱨᱮ ᱢᱟ ᱥᱟᱹᱜᱩᱱ ᱟᱠᱷᱲᱟ ᱨᱮ᱾ ᱥᱟᱹᱜᱩᱱ ᱵᱮᱲᱟ ᱨᱮ ᱢᱟ ᱥᱟᱹᱜᱩᱱ ᱟᱠᱷᱲᱟ ᱨᱮ᱾ ᱥᱮᱴᱮᱨ ᱟᱠᱟᱱ ᱥᱟᱱᱟᱢ ᱟᱛᱳ ᱫᱤᱥᱚᱢ ᱯᱮᱲᱟ᱾ ᱮ ᱜᱳ, ᱮ ᱜᱳ, ᱱᱮᱦᱚᱨ ᱡᱚᱦᱟᱨ ᱱᱤᱭᱟᱹ ᱱᱟᱛᱟᱝ ᱛᱤᱧ ᱯᱮ᱾ ᱮ ᱜᱳ, ᱮ ᱜᱳ, ᱱᱮᱦᱚᱨ ᱡᱚᱦᱟᱨ ᱱᱤᱭᱟᱹ ᱱᱟᱛᱟᱝ ᱧᱮᱞ ᱯᱮ, ᱥᱤᱫᱩ ᱠᱟᱹᱱᱦᱩ ᱢᱤᱥᱚᱱ ᱨᱮ ᱦᱟᱡᱟᱨ ᱦᱟᱡᱟᱨ ᱜᱤᱫᱽᱨᱟᱹᱧ ᱯᱟᱲᱦᱟᱣ ᱠᱚᱣᱟ᱾ ᱟᱵᱚᱣᱟᱜ ᱫᱷᱮᱭᱟᱱ ᱫᱤᱭᱮ ᱯᱮ ᱟᱸᱡᱚᱢ ᱛᱟᱵᱚᱱᱟ᱾ ᱟᱵᱚᱣᱟᱜ ᱥᱚᱢᱟᱡᱽ ᱨᱮ ᱟᱵᱚᱣᱟᱜ ᱩᱭᱦᱟᱹᱨ ᱪᱤᱱᱛᱟᱹ ᱞᱟᱹᱜᱤᱫ ᱦᱚᱲ ᱵᱟᱹᱱᱩᱜ ᱠᱚᱣᱟ, ᱚᱱᱟᱨᱮ ᱵᱨᱮᱱ ᱵᱩᱫᱽᱫᱷᱤ ᱵᱟᱹᱱᱩᱜᱼᱟ᱾ ᱛᱟᱨ ᱢᱟᱱᱮ ᱟᱵᱚ ᱟᱹᱫᱤᱵᱟᱹᱥᱤ ᱥᱟᱱᱛᱟᱲ ᱦᱚᱲ, ᱟᱵᱚ ᱫᱚ ᱵᱟᱵᱚᱱ ᱯᱟᱲᱦᱟᱣ ᱟᱠᱟᱱᱟ, ᱟᱵᱚ ᱫᱚ ᱵᱟᱵᱚᱱ ᱯᱟᱲᱦᱟᱣ ᱟᱠᱟᱱᱟ᱾ ᱟᱪᱪᱷᱟ, ᱤᱧ ᱞᱟᱹᱭ ᱟᱯᱮ ᱠᱟᱱᱟ ᱪᱮᱫᱟᱜ᱾ ᱧᱮᱞ ᱯᱮ, ᱟᱵᱚ ᱥᱟᱱᱛᱟᱲ ᱦᱚᱲ, ᱱᱚᱜᱼᱚᱭ ᱡᱮ ᱤᱧ ᱢᱮᱱᱫᱟ ᱡᱮ ᱪᱤᱠᱤ ᱛᱮ ᱟᱵᱚ ᱯᱟᱲᱦᱟᱜ ᱯᱮ, ᱟᱵᱚᱨᱮᱱ ᱦᱚᱲ ᱪᱤᱠᱤ ᱛᱮᱵᱚᱱ ᱯᱟᱲᱦᱟᱣ ᱠᱟᱱᱟ? ᱟᱵᱚ ᱢᱟᱛᱨᱤ ᱵᱷᱟᱥᱟ ᱛᱮ ᱵᱟᱵᱚᱱ ᱯᱟᱲᱦᱟᱣ ᱠᱟᱱᱟ᱾ ᱟᱞᱚ ᱯᱮ ᱜᱳᱞᱢᱟᱞᱟ᱾ ᱟᱵᱚᱨᱮᱱ ᱥᱟᱱᱛᱟᱲ ᱛᱮ ᱵᱟᱵᱚᱱ ᱯᱟᱲᱦᱟᱣ ᱠᱟᱱᱟ, ᱠᱟᱨᱚᱱ ᱵᱟᱝᱞᱟ ᱛᱮᱵᱚᱱ ᱯᱟᱲᱦᱟᱣ ᱠᱟᱱᱟ ᱯᱚᱥᱪᱤᱢ ᱵᱟᱝᱞᱟ ᱨᱮᱱ ᱦᱚᱲ ᱠᱚ᱾ ᱛᱚ ᱵᱟᱝᱞᱟ ᱛᱮ ᱯᱟᱲᱦᱟᱣ ᱞᱮᱠᱷᱟᱱ ᱫᱚ ᱪᱮᱫ ᱦᱩᱭᱩᱜᱼᱟ? ᱟᱢᱨᱮᱱ ᱜᱤᱫᱽᱨᱟᱹ ᱪᱮᱫ ᱵᱮᱱᱟᱜᱼᱟ? ᱵᱟᱝᱜᱟᱞᱤ ᱥᱟᱦᱮᱵ ᱵᱮᱱᱟᱜᱼᱟᱭ? ᱵᱟᱲᱟᱭ ᱦᱤᱡᱩᱜ ᱯᱮ᱾ ᱟᱪᱪᱷᱟ, ᱡᱷᱟᱲᱠᱷᱚᱸᱰ ᱨᱮ ᱡᱩᱫᱤ ᱦᱤᱱᱫᱤ ᱛᱮ ᱯᱟᱲᱦᱟᱜᱼᱟᱭ, ᱩᱱᱤ ᱫᱚ ᱪᱤᱞᱤ ᱥᱟᱦᱮᱵ ᱮ ᱵᱮᱱᱟᱜᱼᱟ? ᱵᱤᱦᱟᱨᱤ ᱥᱟᱦᱮᱵ ᱮ ᱵᱮᱱᱟᱜᱼᱟ᱾ ᱤᱝᱨᱮᱡᱤ ᱛᱮ ᱡᱩᱫᱤ ᱯᱟᱲᱦᱟᱜᱼᱟᱭ, ᱩᱱᱤ ᱫᱚ ᱪᱮᱫ ᱮ ᱵᱮᱱᱟᱜᱼᱟ? ᱤᱝᱨᱮᱡᱽ ᱥᱟᱦᱮᱵ ᱵᱮᱱᱟᱜᱼᱟ᱾ ᱤᱥᱟᱭ ᱦᱩᱭᱩᱜᱼᱟ, ᱤᱝᱨᱮᱡᱽ ᱥᱟᱦᱮᱵ ᱵᱮᱱᱟᱜᱼᱟ᱾ ᱛᱚ ᱥᱟᱱᱛᱟᱲ ᱥᱟᱦᱮᱵ ᱫᱚ ᱚᱠᱟ ᱨᱮᱠᱚ ᱵᱮᱱᱟᱜ ᱠᱟᱱᱟ? ᱥᱮ ᱥᱟᱱᱛᱟᱲ ᱥᱚᱢᱟᱡᱽ ᱮᱢ ᱢᱮᱱᱫᱟ ᱵᱟᱝ ᱩᱛᱱᱟᱹᱜ ᱠᱟᱱᱟ? ᱥᱟᱱᱛᱟᱲ ᱥᱚᱢᱟᱡᱽ ᱞᱟᱹᱜᱤᱫ ᱠᱟᱹᱢᱤᱭᱟ, ᱚᱠᱚᱭ ᱠᱟᱹᱢᱤ ᱠᱟᱱᱟ? ᱥᱟᱱᱛᱟᱲ ᱨᱮᱱ ᱠᱟᱹᱢᱤᱭᱟ ᱦᱚᱲ ᱜᱮ ᱵᱟᱹᱱᱩᱜ ᱠᱚᱣᱟ᱾ ᱟᱵᱚ ᱫᱚ ᱮᱴᱟᱜ ᱮᱴᱟᱜ ᱞᱟᱭᱤᱱ ᱛᱮᱵᱚᱱ ᱯᱟᱲᱦᱟᱣ ᱠᱟᱱᱟ᱾ ᱚᱱᱟ ᱛᱮᱜᱮ ᱛᱚ ᱟᱵᱚ ᱥᱟᱱᱛᱟᱲ ᱦᱚᱲ ᱮᱴᱟᱜ ᱮᱴᱟᱜ ᱫᱷᱚᱨᱚᱢ ᱛᱮᱵᱚᱱ ᱜᱚᱭᱚᱱᱚᱜ ᱠᱟᱱᱟ, ᱥᱮ ᱪᱮᱫ ᱫᱟᱫᱟ? ᱥᱟᱹᱨᱤ ᱠᱟᱛᱷᱟ ᱫᱚ ᱵᱟᱝ᱾ ᱟᱢ ᱫᱚᱢ ᱢᱮᱱᱫᱟ ᱟᱞᱮᱭᱟᱜ ᱫᱷᱚᱨᱚᱢ ᱪᱮᱫᱟᱜ ᱵᱟᱠᱚ ᱵᱟᱹᱜᱤᱭᱟᱜ ᱠᱟᱱᱟ ᱦᱚᱲ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱪᱮᱫᱟᱜ ᱵᱟᱠᱚ ᱧᱩᱢᱮᱫ ᱠᱚᱣᱟ? ᱟᱢᱨᱮᱱ ᱜᱤᱫᱽᱨᱟᱹ ᱠᱤᱢ ᱯᱟᱲᱦᱟᱣ ᱠᱟᱫᱮᱭᱟ? ᱟᱢᱮᱢ ᱥᱤᱠᱷᱟᱣ ᱠᱟᱫᱮᱭᱟ? ᱵᱟᱝ᱾ ᱛᱟᱦᱞᱮ ᱪᱮᱫᱟᱜ ᱟᱸᱡᱚᱢ ᱛᱟᱢᱟ ᱟᱢᱨᱮᱱ ᱜᱤᱫᱽᱨᱟᱹ? ᱪᱮᱫ ᱞᱟᱹᱜᱤᱫ ᱟᱸᱡᱚᱢᱟ? ᱟᱢ ᱵᱟᱢ ᱵᱮᱱᱟᱣ ᱠᱟᱫᱟ᱾ ᱤᱧ ᱚᱱᱟᱛᱤᱧ ᱢᱮᱱᱫᱟ, ᱥᱟᱱᱛᱟᱲ ᱥᱚᱢᱟᱡᱽ ᱡᱩᱫᱤ ᱩᱛᱱᱟᱹᱜᱼᱟ, ᱥᱟᱱᱛᱟᱲ ᱥᱚᱢᱟᱡᱽ ᱡᱩᱫᱤ ᱵᱚᱱ ᱵᱮᱱᱟᱣᱟ, ᱥᱟᱱᱛᱟᱲ ᱛᱮ ᱯᱟᱲᱦᱟᱣ ᱦᱩᱭᱩᱜᱼᱟ᱾ ᱥᱟᱱᱛᱟᱲ ᱥᱟᱵᱡᱮᱠᱴ ᱮᱠ ᱱᱚᱢᱵᱚᱨ ᱨᱮ, ᱥᱟᱱᱛᱟᱲ ᱥᱟᱵᱡᱮᱠᱴ ᱠᱟᱛᱮ ᱵᱟᱝᱞᱟ, ᱤᱝᱨᱮᱡᱤ, ᱚᱱᱱᱟᱱᱱᱚ ᱥᱟᱵᱡᱮᱠᱴ ᱯᱟᱲᱦᱟᱣ ᱦᱩᱭᱩᱜᱼᱟ, ᱛᱚᱵᱮ ᱠᱷᱟᱱ ᱱᱚᱣᱟ ᱥᱟᱱᱛᱟᱲ ᱥᱚᱢᱟᱡᱽ ᱰᱮᱵᱷᱞᱚᱯᱚᱜᱼᱟ, ᱵᱟᱠᱷᱟᱡ ᱛᱤ ᱨᱮᱦᱚᱸ ᱵᱟᱝ ᱦᱩᱭᱩᱜᱼᱟ᱾ ᱟᱢᱤᱧ ᱵᱩᱡᱷᱟᱹᱣ ᱢᱮᱭᱟ, ᱟᱢᱟᱜ ᱠᱟᱛᱷᱟ ᱵᱟᱹᱧ ᱵᱩᱡᱟ, ᱤᱧ ᱫᱚ ᱵᱟᱝᱞᱟ ᱛᱤᱧ ᱯᱟᱲᱦᱟᱣᱟ, ᱵᱟᱝᱜᱟᱞᱤ ᱟᱹᱨᱤᱪᱟᱹᱞᱤᱧ ᱥᱟᱵᱟ, ᱥᱤᱵ, ᱫᱩᱨᱜᱟ, ᱠᱟᱞᱤ, ᱜᱚᱱᱮᱥ, ᱱᱩᱠᱩ ᱠᱚᱧ ᱢᱟᱱᱟᱣ ᱵᱟᱛᱟᱣ ᱠᱚᱣᱟ᱾ ᱥᱟᱱᱛᱟᱲ ᱨᱮᱭᱟᱜ ᱫᱚ ᱪᱮᱫ ᱞᱟᱹᱜᱤᱫ ᱢᱟᱱᱟᱣ ᱵᱟᱛᱟᱣ? ᱠᱟᱨᱚᱱ ᱤᱧ ᱫᱚ ᱥᱟᱱᱛᱟᱲ ᱤᱛᱤᱦᱟᱥ ᱜᱮ ᱵᱟᱹᱧ ᱵᱟᱰᱟᱭᱟ᱾ ᱫᱤᱠᱩᱣᱟᱜ ᱤᱧ ᱵᱟᱰᱟᱭᱟ᱾ ᱮᱱᱟᱝ ᱜᱮ ᱜᱤᱫᱽᱨᱟᱹᱧ ᱠᱩᱞᱤ ᱠᱮᱫ ᱠᱚᱣᱟ, ᱟᱯᱮ ᱜᱮ ᱚᱞ ᱪᱤᱠᱤ ᱞᱤᱯᱤ ᱚᱠᱚᱭ ᱟᱵᱤᱥᱠᱟᱨ ᱟᱠᱟᱫᱟ? ᱵᱟᱠᱚ ᱞᱟᱹᱭ ᱫᱟᱲᱮᱭᱟᱜ ᱠᱟᱱᱟ ᱥᱟᱱᱛᱟᱲ ᱜᱤᱫᱽᱨᱟᱹ᱾ ᱵᱨᱤᱴᱤᱥ ᱢᱟᱦᱟᱡᱚᱱ ᱥᱚᱸᱜᱮ, ᱨᱟᱡᱽ ᱢᱟᱦᱟᱡᱚᱱ ᱥᱚᱸᱜᱮ ᱚᱠᱚᱭ ᱠᱚ ᱛᱟᱯᱟᱢ ᱞᱮᱱᱟ? ᱵᱟᱠᱚ ᱞᱟᱹᱭ ᱫᱟᱲᱮᱭᱟᱜ ᱠᱟᱱᱟ᱾ ᱵᱟᱭ ᱯᱟᱲᱦᱟᱣ ᱠᱟᱱᱟ ᱥᱟᱱᱛᱟᱲ ᱛᱮ᱾ ᱟᱨ ᱠᱩᱞᱤᱭᱮ ᱢᱮ, ᱨᱚᱵᱤᱱᱫᱨᱚᱱᱟᱛᱷ ᱴᱷᱟᱠᱩᱨ ᱡᱚᱛᱚ ᱠᱚ ᱩᱨᱩᱢᱮᱭᱟ, ᱥᱟᱢᱤ ᱵᱤᱵᱮᱠᱟᱱᱚᱱᱫᱚ ᱡᱚᱛᱚ ᱠᱚ ᱩᱨᱩᱢᱮᱭᱟ᱾ ᱟᱵᱚᱨᱮᱱ ᱦᱚᱲ ᱜᱤᱫᱽᱨᱟᱹ ᱥᱚᱨᱚᱥᱚᱛᱤ ᱵᱚᱸᱜᱟ ᱟᱠᱚ, ᱵᱚᱸᱜᱟ ᱵᱩᱨᱩ ᱟᱠᱚ, ᱧᱮᱞ ᱠᱚᱢ ᱯᱟᱲᱦᱟᱣ ᱠᱟᱱᱟ᱾ ᱤᱥᱟᱲ ᱠᱚ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱠᱤᱥᱟᱹᱬ ᱠᱚ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱩᱭᱦᱟᱹᱨ ᱢᱮᱥᱮ, ᱦᱩᱫᱤᱥ ᱢᱮᱥᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱵᱟᱵᱚᱱ ᱵᱩᱡᱽ ᱫᱟᱲᱮᱭᱟᱜ ᱠᱟᱱᱟ᱾ ᱤᱧᱟᱹᱜ ᱥᱮᱨᱮᱧ ᱨᱮ ᱠᱳᱱᱳ ᱫᱟᱢ ᱜᱮ ᱵᱟᱹᱱᱩᱜᱼᱟ᱾ ᱤᱧ ᱵᱟᱲᱟᱭᱟ, ᱯᱨᱚᱪᱩᱨᱤᱧ ᱥᱮᱨᱮᱧᱟ, ᱠᱳᱱᱳ ᱫᱟᱢ ᱵᱟᱹᱱᱩᱜᱼᱟ, ᱚᱠᱚᱭ ᱦᱚᱸ ᱵᱟᱠᱚ ᱵᱩᱡᱟ ᱱᱚᱣᱟ ᱠᱟᱛᱷᱟ᱾ ᱠᱟᱨᱚᱱ ᱟᱵᱚ ᱱᱤᱡᱮ ᱨᱤᱥᱟᱨᱪ ᱜᱮ ᱵᱟᱵᱚᱱ ᱨᱤᱥᱟᱨᱪ ᱮᱫᱟ, ᱜᱚᱵᱮᱥᱚᱱᱟ ᱵᱟᱵᱚᱱ ᱜᱚᱵᱮᱥᱚᱱᱟᱭᱮᱫᱟ᱾ ᱟᱢ ᱫᱚ ᱟᱞᱚᱢ ᱢᱮᱱᱟ ᱡᱮ, "ᱵᱟᱹᱵᱩ, ᱤᱧ ᱫᱚ ᱵᱟᱹᱧ ᱯᱟᱲᱦᱟᱣ ᱠᱟᱱᱟ, ᱤᱧ ᱵᱟᱹᱧ ᱵᱩᱡᱟ᱾" ᱵᱟᱝ, ᱚᱱᱟ ᱵᱚᱠᱟ ᱠᱟᱛᱷᱟ ᱟᱞᱚᱢ ᱨᱚᱲᱟ, ᱡᱚᱛᱚ ᱜᱮ ᱵᱩᱫᱽᱫᱷᱤ ᱢᱮᱱᱟᱜ ᱛᱟᱵᱚᱱᱟ᱾ ᱡᱚᱛᱚ ᱠᱚᱯᱮ ᱯᱟᱲᱦᱟᱣ ᱠᱟᱱᱟ, ᱡᱚᱛᱚ ᱠᱚ ᱥᱤᱠᱠᱷᱤᱛᱚ ᱦᱚᱲ ᱠᱟᱱᱟ ᱯᱮ᱾ ᱟᱞᱚ ᱯᱮ ᱥᱤᱠᱟᱨᱟ ᱡᱮ ᱤᱧ ᱵᱚᱠᱟ ᱠᱟᱹᱱᱟᱹᱧ ᱢᱮᱱᱛᱮ᱾ ᱟᱢᱟᱜ ᱫᱚᱢᱮ ᱵᱩᱫᱽᱫᱷᱤ ᱢᱮᱱᱟᱜᱼᱟ, ᱠᱤᱱᱛᱩ ᱵᱩᱫᱽᱫᱷᱤ ᱪᱮᱫᱟᱜ ᱵᱟᱢ ᱥᱟᱵ ᱮᱫᱟ? ᱡᱚᱛᱚᱢ ᱵᱟᱲᱟᱭ ᱫᱟᱲᱮᱭᱟᱜ ᱠᱟᱱᱟ, ᱡᱚᱛᱚᱢ ᱵᱩᱡᱽ ᱮᱫᱟ, ᱡᱚᱛᱚᱣᱟᱜ ᱨᱚᱲ ᱜᱟᱞᱢᱟᱨᱟᱣ ᱫᱟᱲᱮᱭᱟᱜ ᱠᱟᱱᱟ, ᱴᱟᱠᱟ ᱯᱚᱭᱥᱟᱢ ᱞᱮᱠᱷᱟ ᱫᱟᱲᱮᱭᱟᱜ ᱠᱟᱱᱟ, ᱚᱠᱟᱨᱮᱢ ᱢᱮᱱᱫᱟ ᱡᱮ ᱤᱧᱟᱹᱜ ᱵᱩᱫᱽᱫᱷᱤ ᱵᱟᱹᱱᱩᱜ, ᱵᱟᱹᱧ ᱯᱟᱲᱦᱟᱣ ᱟᱠᱟᱱᱟ? ᱪᱮᱫ ᱯᱟᱨᱛᱷᱚᱠᱠᱚ ᱢᱮᱱᱟᱜ ᱛᱟᱢᱟ? ᱤᱧ ᱫᱩᱧ ᱢᱮᱱᱟ, ᱦᱚᱲ ᱟᱞᱚᱯᱮ ᱫᱚᱥ ᱠᱚᱣᱟ ᱵᱷᱟᱭ᱾ ᱵᱟᱠᱚ ᱟᱸᱡᱚᱢ ᱮᱫᱟ, ᱥᱚᱢᱟᱡᱽ ᱵᱟᱠᱚ ᱩᱛᱱᱟᱹᱣ ᱮᱫᱟ, ᱵᱟᱝ ᱱᱚᱣᱟ ᱠᱟᱛᱷᱟ ᱠᱚ ᱟᱸᱡᱚᱢ ᱮᱫᱟ, ᱦᱚᱲ ᱟᱞᱚᱯᱮ ᱫᱚᱥ ᱠᱚᱣᱟ, ᱟᱢ ᱱᱤᱡᱮ ᱫᱚᱥᱚᱜ ᱢᱮᱥᱮ ᱵᱷᱟᱭ᱾ ᱟᱢ ᱢᱮᱱ ᱢᱮ, ᱤᱧ ᱱᱚᱣᱟ ᱨᱮᱱ ᱫᱟᱭᱤ ᱫᱚᱥᱤ ᱠᱟᱹᱱᱟᱹᱧ, ᱤᱧ ᱴᱷᱤᱠᱚᱜ ᱟᱹᱧ, ᱤᱧ᱾ ᱟᱯᱮ ᱥᱟᱱᱟᱢ ᱠᱚ ᱢᱮᱱ ᱯᱮ, ᱤᱧ ᱴᱷᱤᱠᱚᱜ ᱟᱹᱧ, ᱤᱧ ᱨᱮᱱ ᱜᱤᱫᱟᱹᱨ ᱯᱤᱫᱟᱹᱨᱤᱧ ᱯᱟᱲᱦᱟᱣ ᱠᱚᱣᱟ, ᱤᱧ ᱴᱷᱤᱠ ᱤᱧ ᱨᱚᱲ ᱵᱮᱵᱚᱦᱟᱨᱟ᱾ ᱛᱟᱦᱞᱮ ᱦᱚᱲ ᱪᱮᱫ ᱞᱟᱹᱜᱤᱫ ᱫᱚᱥᱮᱫ ᱠᱚᱣᱟ ᱡᱮ ᱩᱱᱤ ᱵᱟᱭ ᱵᱷᱟᱞᱮᱭᱟ, ᱩᱱᱤ ᱵᱟᱭ ᱵᱷᱟᱞᱮᱭᱟ, ᱱᱟᱭ ᱵᱟᱭ ᱵᱷᱟᱞᱮᱭᱟ? ᱟᱢ ᱱᱤᱡᱮ ᱱᱤᱡᱮ, ᱡᱚᱛᱚ ᱠᱚ ᱱᱤᱡᱮ ᱱᱤᱡᱮ ᱴᱷᱤᱠᱚᱜ ᱯᱮ᱾ ᱵᱩᱡᱽ ᱫᱟᱯᱮ? ᱱᱚᱣᱟ ᱜᱮ ᱦᱩᱭᱩᱜ ᱠᱟᱱᱟ ᱢᱩᱞ ᱢᱚᱱᱛᱨᱚ᱾ ᱱᱤᱡᱮ ᱴᱷᱤᱠᱚᱜ ᱢᱮ, ᱦᱚᱲ ᱟᱞᱚᱢ ᱫᱚᱥ ᱠᱚᱣᱟ, ᱟᱞᱚ ᱦᱚᱲᱮᱢ ᱢᱮᱛᱟ ᱠᱚᱣᱟ, ᱱᱤᱡᱮ ᱴᱷᱤᱠᱚᱜ ᱢᱮ᱾ ᱥᱟᱱᱟᱢ ᱦᱚᱲᱤᱧ ᱢᱮᱛᱟ ᱠᱚ ᱠᱟᱱᱟ᱾ ᱠᱤᱥᱟᱹᱬ ᱠᱚᱣᱟᱜ ᱱᱟᱦᱟᱪᱟᱨ, ᱱᱟᱪᱟᱨ ᱢᱟᱹᱱᱢᱤ ᱪᱮᱛᱟᱱ ᱨᱮ᱾ ᱩᱭᱦᱟᱹᱨ ᱢᱮᱥᱮ, ᱦᱩᱫᱤᱥ ᱢᱮᱥᱮ ᱨᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ, ᱦᱩᱫᱤᱥ ᱢᱮᱥᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱡᱚᱛᱚ ᱠᱚ ᱛᱤ ᱛᱷᱟᱭᱚ ᱯᱮ, ᱛᱟᱞ ᱯᱮ ᱤᱧ ᱥᱟᱶᱛᱮ, ᱛᱟᱞ ᱯᱮ, ᱛᱟᱞ ᱨᱮ, ᱵᱟᱭ ᱵᱟᱭ ᱯᱮ, ᱛᱟᱞ ᱨᱮ, ᱦᱳᱭ, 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 ᱛᱟᱞ ᱨᱮ᱾ ᱥᱟᱱᱟᱢ ᱜᱤᱫᱽᱨᱟᱹ ᱠᱚ, ᱜᱤᱫᱽᱨᱟᱹ ᱠᱚ ᱛᱟᱞ ᱨᱮ ᱤᱧ ᱥᱟᱶᱛᱮ, ᱜᱤᱫᱽᱨᱟᱹ᱾ ᱛᱟᱞ ᱠᱟᱜ ᱯᱮ, ᱛᱤ ᱥᱟᱭᱤᱰᱚᱜ ᱯᱮ᱾ ᱜᱤᱫᱽᱨᱟᱹ ᱠᱚ ᱛᱤ ᱥᱟᱭᱤᱰ ᱦᱚᱪᱚ ᱠᱚᱯᱮ, ᱜᱤᱫᱽᱨᱟᱹ ᱠᱚ᱾ ᱜᱤᱫᱽᱨᱟᱹ ᱠᱚ᱾ ᱟᱯᱮ, ᱫᱟᱫᱟ, ᱟᱯᱮ, ᱟᱯᱮ᱾ ᱟᱯᱮ, ᱥᱤᱴᱤ ᱟᱞᱚ ᱵᱮᱱᱟᱣ᱾ ᱥᱤᱴᱤ ᱨᱮ ᱩᱞᱴᱟᱹ ᱢᱟᱱᱮ ᱢᱮᱱᱟᱜᱼᱟ᱾ ᱜᱤᱫᱽᱨᱟᱹ ᱛᱤ ᱥᱟᱭᱤᱰ ᱦᱚᱪᱚ ᱯᱮ, ᱠᱟᱨᱚᱱ ᱤᱧ ᱜᱤᱫᱽᱨᱟᱹᱧ ᱯᱟᱲᱦᱟᱣᱮᱫ ᱠᱚᱣᱟ᱾ ᱤᱧ ᱥᱤᱫᱷᱩ ᱠᱟᱹᱱᱦᱩ ᱢᱤᱥᱚᱱ ᱠᱷᱚᱱ ᱫᱟᱭᱤᱛᱛᱚᱧ ᱦᱟᱛᱟᱣ ᱠᱟᱫᱟ, ᱜᱚᱴᱟ ᱫᱤᱥᱚᱢ ᱨᱮᱱ ᱟᱵᱚ ᱜᱤᱫᱽᱨᱟᱹ ᱵᱚᱱ ᱯᱟᱲᱦᱟᱣ ᱠᱚᱣᱟ᱾ ᱵᱟᱝᱞᱟ ᱛᱮ ᱢᱤᱫᱴᱮᱱ ᱠᱟᱛᱷᱟ ᱠᱚ ᱢᱮᱱᱟ, ᱟᱞᱮ ᱫᱤᱥᱚᱢ ᱨᱮ, ᱵᱩᱲᱦᱟ ᱠᱚᱣᱟᱜ ᱵᱳᱭ ᱢᱟᱱᱮ ᱱᱟ᱾ ᱦᱟᱲᱟᱢ ᱠᱚᱣᱟᱜ ᱫᱚ ᱟᱵᱚᱣᱟᱜ ᱫᱚ ᱵᱩᱫᱽᱫᱷᱤ ᱵᱟᱝ ᱦᱩᱭᱩᱜᱼᱟ᱾ ᱚᱱᱟᱛᱮ ᱜᱤᱫᱽᱨᱟᱹ ᱪᱮᱫ ᱠᱚ ᱦᱩᱭᱩᱜᱼᱟ? ᱠᱚᱪᱤ ᱵᱟᱸᱥ, ᱵᱮᱨᱮᱞ ᱦᱟᱥᱟ, ᱠᱟᱸᱪᱟ ᱢᱟᱴᱤ, যেমন আপনি বাচ্চাকে শিখাবেন, যেমন বানাবেন, তেমনি বনবে। ᱤᱧᱟᱹᱜ ᱞᱚᱠᱠᱷᱚ ᱢᱮᱱᱟᱜᱼᱟ ᱜᱤᱫᱽᱨᱟᱹ ᱪᱮᱛᱟᱱ ᱨᱮ᱾ ᱤᱧ ᱜᱤᱫᱽᱨᱟᱹᱧ ᱛᱳᱭᱨᱤ ᱠᱚᱣᱟ᱾ ᱤᱧ ᱨᱮᱱ ᱜᱤᱫᱟᱹᱨ ᱥᱟᱱᱛᱟᱲ ᱜᱤᱫᱟᱹᱨ ᱥᱟᱱᱛᱟᱲ ᱥᱟᱦᱮᱵ ᱤᱧ ᱵᱮᱱᱟᱣ ᱠᱚᱣᱟ᱾ ᱥᱟᱱᱛᱟᱲ ᱫᱤᱥᱚᱢ ᱨᱮ ᱱᱩᱠᱩ ᱡᱩᱫᱤ ᱥᱟᱱᱛᱟᱲ ᱥᱟᱦᱮᱵ ᱵᱟᱹᱧ ᱵᱮᱱᱟᱣ ᱫᱟᱲᱮᱭᱟᱠᱚᱣᱟ, ᱥᱟᱱᱛᱟᱲ ᱫᱤᱥᱚᱢ ᱵᱟᱝ ᱩᱛᱱᱟᱹᱜᱼᱟ᱾ ᱟᱯᱮ ᱚᱠᱟ ᱞᱮᱠᱟ ᱯᱮ ᱩᱭᱦᱟᱹᱨ ᱮᱫᱟ, ᱚᱠᱟ ᱞᱮᱠᱟ ᱯᱮ ᱦᱤᱥᱟᱹᱵ ᱵᱟᱹᱠᱤ ᱮᱫᱟ ᱵᱟᱹᱵᱩ? ᱪᱮᱫ ᱞᱮᱠᱟ ᱯᱮ ᱡᱳᱜᱽ ᱵᱤᱭᱳᱜᱽ ᱮᱫᱟ? ᱡᱳᱜᱽ ᱵᱤᱭᱳᱜᱽ ᱚᱝᱠᱚ ᱨᱮ ᱵᱷᱩᱞ ᱢᱮᱱᱟᱜ ᱛᱟᱵᱚᱱᱟ, ᱵᱚᱞᱮ ᱮᱱᱥᱟᱨ ᱵᱟᱝ ᱢᱤᱞᱟᱜ ᱠᱟᱱᱟ᱾ ᱡᱟᱦᱟᱸ ᱛᱤᱱᱟᱹᱜ ᱵᱚᱱ ᱩᱭᱦᱟᱹᱨ ᱮᱫᱟ, ᱡᱟᱦᱟᱸ ᱛᱤᱱᱟᱹᱜ ᱵᱚᱱ ᱯᱨᱚᱪᱟᱨ ᱮᱫᱟ, ᱡᱤᱨᱳ ᱛᱤᱸᱜᱩᱱ ᱠᱟᱱᱟ᱾ ᱟᱢ ᱫᱚ ᱜᱤᱫᱽᱨᱟᱹ ᱛᱤ ᱛᱷᱟᱭᱚ ᱦᱚᱪᱚ ᱠᱚᱯᱮ ᱤᱧ ᱥᱟᱶᱛᱮ᱾ ᱧᱮᱞᱮ ᱯᱮ ᱩᱱᱤ ᱜᱤᱫᱽᱨᱟᱹ ᱦᱟᱸᱜ ᱞᱟᱡᱟᱜ ᱠᱟᱱᱟᱭ, ᱵᱚᱛᱚᱨᱚᱜ ᱠᱟᱱᱟᱭ, ᱵᱟᱭ ᱵᱩᱡᱽ ᱮᱫᱟ, ᱧᱮᱞᱮ ᱯᱮ ᱩᱱᱤ ᱯᱟᱲᱦᱟᱜᱼᱟᱭ᱾ ᱧᱮᱞᱮ ᱯᱮ, ᱴᱷᱤᱠ ᱟᱪᱷᱮ, ᱡᱚᱛᱚ ᱠᱚ ᱛᱤ ᱯᱮ ᱛᱷᱟᱭᱚᱭᱟ, ᱴᱷᱤᱠ ᱟᱪᱷᱮ? ᱥᱮᱨᱮᱧ ᱮᱫᱟᱭ᱾ 1, 2, 3, ᱥᱴᱟᱨᱴ᱾ ᱛᱟᱺᱜᱤ ᱨᱮ ᱢᱟ, ᱛᱟᱺᱜᱤ ᱨᱮ ᱠᱚ, ᱥᱟᱱᱟᱢ ᱠᱚ, ᱥᱟᱱᱟᱢ ᱠᱚ᱾ ᱦᱟᱯᱮ, ᱦᱟᱯᱮ᱾ ᱫᱟᱨᱩᱱ, ᱫᱟᱨᱩᱱ, ᱫᱟᱨᱩᱱ᱾ ᱱᱚᱣᱟ ᱫᱚ ᱴᱨᱮᱱᱤᱝ ᱠᱟᱱᱟ ᱯᱮ, ᱯᱟᱥ ᱟᱠᱟᱱᱟ ᱯᱮ ᱡᱚᱛᱚ ᱠᱚ᱾ ᱛᱤ ᱛᱷᱟᱭᱚ ᱯᱮ ᱥᱟᱱᱟᱢ ᱠᱚ᱾ ᱟᱞᱚ ᱯᱮ ᱞᱟᱡᱟᱜᱼᱟ᱾ ᱞᱟᱡᱟᱣ ᱵᱚᱛᱚᱨ ᱞᱮᱱᱠᱷᱟᱱ ᱥᱚᱦᱚᱨ ᱵᱟᱡᱟᱨ ᱢᱟᱥᱴᱟᱨ ᱰᱟᱠᱛᱟᱨ ᱥᱟᱶᱛᱮ ᱠᱟᱛᱷᱟ ᱵᱟᱠᱚ ᱨᱚᱲ ᱫᱟᱲᱮᱭᱟᱜᱼᱟ᱾ ᱟᱵᱚᱨᱮᱱ ᱜᱤᱫᱽᱨᱟᱹ ᱵᱚᱠᱟ ᱠᱚ ᱵᱮᱱᱟᱜᱼᱟ᱾ ᱮᱠᱫᱚᱢ ᱟᱞᱚ ᱯᱮ ᱞᱟᱡᱟᱣ ᱵᱚᱛᱚᱨᱚᱜᱼᱟ᱾ ᱟᱢ ᱫᱚ ᱡᱩᱫᱤ ᱞᱟᱡᱟᱣ ᱵᱚᱛᱚᱨᱚᱜᱼᱟ, ᱜᱤᱫᱽᱨᱟᱹ ᱥᱴᱨᱚᱝ ᱠᱚᱢᱮ᱾ ᱜᱤᱫᱽᱨᱟᱹ ᱠᱚ ᱦᱩᱭᱩᱜ ᱠᱟᱱᱟ ᱵᱷᱚᱵᱤᱥᱥᱚᱛ᱾ ᱪᱚᱞᱚ ᱥᱮᱨᱮᱧ ᱮᱫᱟ ᱱᱤᱭᱟᱹ ᱵᱟᱨ᱾ 1, 2, 3, ᱥᱴᱟᱨᱴ᱾ ᱦᱳᱭ, ᱟᱸᱡᱚᱢ ᱯᱮ ᱠᱟᱛᱷᱟ ᱠᱚ ᱢᱚᱡᱽ ᱛᱮ, ᱱᱟᱯᱟᱭ ᱛᱮ, ᱟᱞᱚ ᱯᱮ ᱰᱤᱥᱴᱟᱵᱟ᱾ ᱟᱢ ᱡᱩᱫᱤᱢ ᱰᱤᱥᱴᱟᱵᱟ, ᱛᱟᱦᱞᱮ ᱦᱟᱹᱱᱤᱢ ᱰᱤᱥᱴᱟᱵ ᱮᱭᱟ᱾ ᱢᱟᱱᱮ ᱟᱢ ᱦᱚᱸ ᱵᱟᱢ ᱵᱩᱡᱟ, ᱩᱱᱤ ᱦᱚᱸ ᱵᱟᱢ ᱵᱩᱡᱽ ᱦᱚᱪᱚᱣᱟᱭᱟ᱾ ᱪᱩᱯ, ᱮᱠᱵᱟᱨᱮ ᱪᱩᱯ᱾ ᱱᱤᱛᱚᱜ ᱵᱩᱡᱽ ᱨᱮ ᱢᱤᱫᱴᱮᱱ ᱴᱟᱭᱤᱢ ᱦᱮᱡ ᱟᱠᱟᱱᱟ᱾ ᱱᱚᱣᱟ ᱯᱷᱩᱨᱜᱟᱹᱞ ᱟᱠᱟᱱ ᱫᱤᱥᱚᱢ ᱨᱮ, ᱱᱚᱣᱟ ᱤᱱᱴᱟᱨᱱᱮᱴ ᱫᱤᱥᱚᱢ ᱨᱮ, ᱤᱧ ᱢᱳᱵᱟᱭᱤᱞ ᱫᱤᱥᱚᱢ ᱨᱮ, ᱱᱚᱜᱼᱚᱭ ᱡᱮ ᱢᱳᱵᱟᱭᱤᱞ ᱤᱧ ᱞᱟᱹᱭ ᱟᱯᱮ ᱠᱟᱱᱟ, ᱢᱳᱵᱟᱭᱤᱞ ᱤᱫᱤ ᱠᱟᱛᱮ ᱠᱟᱛᱷᱟᱧ ᱞᱟᱹᱭᱫᱟ᱾ ᱢᱳᱵᱟᱭᱤᱞ ᱛᱮ ᱟᱹᱰᱤ ᱥᱩᱵᱤᱫᱷᱟ ᱦᱩᱭ ᱟᱠᱟᱱᱟ ᱟᱨ ᱟᱹᱰᱤ ᱢᱟᱨᱟᱝ ᱚᱥᱩᱵᱤᱫᱷᱟ ᱦᱩᱭ ᱟᱠᱟᱱᱟ᱾ ᱡᱩᱫᱤ ᱡᱟᱦᱟᱸᱭ ᱥᱟᱵ ᱫᱟᱲᱮᱭᱟᱜᱼᱟ, ᱡᱟᱦᱟᱸᱭ ᱡᱩᱫᱤ ᱵᱩᱡᱽ ᱫᱟᱲᱮᱭᱟᱜᱼᱟ ᱛᱮᱦᱮᱧᱟᱜ ᱫᱤᱥᱚᱢ, ᱛᱮᱦᱮᱧᱟᱜ ᱱᱚᱣᱟ ᱰᱤᱡᱤᱴᱟᱞ ᱤᱱᱰᱤᱭᱟ, ᱛᱮᱦᱮᱧᱟᱜ ᱥᱚᱝᱵᱤᱫᱷᱟᱱ, ᱟᱭᱤᱱ ᱠᱟᱹᱱᱩᱱ, ᱛᱟᱭ ᱦᱚᱲᱚᱜᱼᱟ᱾ ᱡᱟᱦᱟᱸᱭ ᱵᱩᱡᱽ ᱵᱟᱭ ᱫᱟᱲᱮᱭᱟᱜᱼᱟ, ᱜᱟᱰᱟ ᱨᱮ ᱧᱩᱨᱩᱜᱼᱟ᱾ ᱡᱚᱛᱚ ᱠᱚᱴᱷᱮᱱ ᱢᱳᱵᱟᱭᱤᱞ ᱢᱮᱱᱟᱜ ᱛᱟᱯᱮᱭᱟ, ᱦᱟᱴᱟᱜ ᱞᱮᱠᱟᱱᱟᱜ ᱢᱳᱵᱟᱭᱤᱞ ᱢᱮᱱᱟᱜᱼᱟ ᱥᱮ? ᱢᱟᱨᱟᱝ ᱢᱳᱵᱟᱭᱤᱞ, ᱜᱚᱴᱟ ᱫᱤᱥᱚᱢ ᱡᱳᱜᱟᱡᱳᱜᱚᱜ ᱠᱟᱱᱟ ᱥᱮ? ᱛᱩᱨᱩᱛ ᱯᱮ ᱡᱳᱜᱟᱡᱳᱜᱽ ᱫᱟ ᱥᱮ? ᱛᱩᱨᱟᱹᱛ ᱯᱮ ᱡᱳᱜᱟᱡᱳᱜᱽ ᱫᱟ, ᱨᱚᱲ ᱜᱟᱞᱢᱟᱨᱟᱣ ᱠᱟᱱᱟ ᱦᱮᱸ ᱥᱮ? ᱡᱚᱛᱚ ᱠᱚᱣᱟᱜ ᱱᱟᱢᱵᱟᱨ ᱢᱮᱱᱟᱜᱼᱟ, ᱡᱚᱛᱚ ᱨᱚᱠᱚᱢ ᱯᱮ ᱧᱮᱞ ᱧᱟᱢ ᱫᱟ ᱢᱳᱵᱟᱭᱤᱞ ᱨᱮ, ᱡᱚᱛᱚ ᱨᱚᱠᱚᱢ ᱫᱮᱥ ᱫᱩᱱᱤᱭᱟᱹ ᱠᱷᱚᱵᱚᱨ ᱯᱮ ᱧᱟᱢ ᱫᱟ, ᱡᱚᱛᱚ ᱠᱚ ᱥᱚᱸᱜᱮ ᱯᱮ ᱨᱚᱲ ᱜᱟᱞᱢᱟᱨᱟᱣ ᱮᱫᱟ, ᱡᱚᱛᱚ ᱠᱚᱣᱟᱜ ᱱᱟᱢᱵᱟᱨ ᱢᱮᱱᱟᱜᱼᱟ᱾ ᱛᱚ ᱢᱟᱨᱟᱝ ᱵᱩᱨᱩ ᱨᱮ ᱱᱟᱢᱵᱟᱨ ᱢᱮᱱᱟᱜᱼᱟ ᱟᱯᱮ ᱴᱷᱮᱱ? ᱚᱱᱟ ᱜᱮᱛᱚ᱾ ᱡᱟᱦᱮᱨ ᱟᱭᱳ ᱨᱮ ᱱᱟᱢᱵᱟᱨ ᱢᱮᱱᱟᱜᱼᱟ? ᱚᱠᱚᱭ ᱵᱚᱸᱜᱟ ᱵᱩᱨᱩ ᱨᱮ ᱱᱟᱢᱵᱟᱨ ᱵᱟᱹᱱᱩᱜ ᱟᱯᱮ ᱴᱷᱮᱱ? ᱛᱟᱦᱞᱮ ᱪᱮᱫ, ᱚᱠᱚᱭᱟᱜ ᱱᱟᱢᱵᱟᱨ ᱯᱮ ᱫᱚᱦᱚ ᱠᱟᱫᱟ? ᱟᱥᱚᱞ ᱦᱚᱲ ᱨᱮᱭᱟᱜ ᱜᱮᱛᱚ ᱱᱟᱢᱵᱟᱨ ᱵᱟᱯᱮ ᱫᱚᱦᱚ᱾ ᱟᱥᱚᱞ ᱦᱚᱲ ᱨᱮᱭᱟᱜ ᱜᱮᱛᱚ ᱱᱟᱢᱵᱟᱨ ᱵᱟᱯᱮ ᱫᱚᱦᱚ ᱠᱟᱫᱟ᱾ ᱛᱟᱦᱞᱮ ᱚᱠᱟᱨᱮ ᱵᱩᱫᱽᱫᱷᱤ ᱥᱩᱫᱽᱫᱷᱤ ᱫᱚᱵᱚᱱ ᱧᱟᱢᱟ ᱵᱷᱟᱭ? ᱢᱟ ᱟᱯᱮ ᱜᱮ ᱩᱭᱦᱟᱹᱨ ᱯᱮ, ᱵᱟᱠᱷᱟᱡ ᱯᱮ ᱢᱮᱱᱟ ᱱᱚᱨᱮᱱ ᱫᱟᱫᱟᱭ ᱢᱮᱱ ᱫᱟ ᱱᱚᱝᱠᱟᱱᱟᱜ ᱠᱟᱛᱷᱟ᱾ ᱤᱧ ᱫᱚ ᱱᱟᱡᱽᱡᱚ ᱠᱟᱛᱷᱟᱧ ᱢᱮᱱ ᱫᱟ᱾ ᱩᱞᱴᱟ ᱯᱟᱞᱴᱟ ᱟᱹᱠᱩᱨ ᱵᱟᱹᱠᱩᱨ ᱦᱚᱲᱟᱜ ᱫᱚᱢᱮ ᱱᱟᱢᱵᱟᱨ ᱢᱮᱱᱟᱜᱼᱟ, ᱦᱳᱣᱟᱴᱥᱮᱯ ᱱᱟᱢᱵᱟᱨ ᱢᱮᱱᱟᱜ, ᱛᱚᱵᱮ ᱢᱮᱞ ᱠᱚ ᱢᱮᱱᱟᱜᱼᱟ, ᱪᱮᱫ ᱠᱚᱪᱚᱝ ᱫᱚᱢᱮ᱾ ᱟᱨ ᱟᱥᱚᱞ ᱡᱟᱦᱟᱸᱭ ᱵᱤᱫᱷᱟᱛᱟ, ᱡᱟᱦᱟᱸᱭ ᱦᱚᱨᱛᱟ ᱠᱚᱨᱛᱟ ᱥᱨᱤᱥᱴᱤ ᱠᱚᱨᱛᱟ ᱡᱟᱦᱟᱸᱭ ᱠᱟᱱᱟ, ᱡᱟᱦᱟᱸᱭ ᱱᱚᱣᱟ ᱫᱤᱥᱚᱢ ᱫᱷᱟᱹᱨᱛᱤ ᱪᱟᱞᱟᱣ ᱮᱫᱟ, ᱩᱱᱤᱭᱟᱜ ᱜᱮ ᱱᱟᱢᱵᱟᱨ ᱵᱟᱝ? ᱛᱚ ᱢᱮᱱᱟ ᱠᱚ ᱥᱮ ᱵᱟᱝ ᱵᱚᱸᱜᱟ ᱵᱩᱨᱩ ᱫᱚ ᱡᱮ ᱟᱞᱮ ᱥᱟᱶ ᱛᱮᱫᱚ ᱵᱟᱠᱚ ᱨᱚᱲ ᱜᱟᱞᱢᱟᱨᱟᱣᱟ, ᱟᱹᱠᱩᱨ ᱵᱟᱹᱠᱩᱨ ᱦᱚᱲ ᱥᱟᱶ ᱛᱮᱠᱚ ᱨᱚᱲ ᱜᱟᱞᱢᱟᱨᱟᱣᱟ, ᱛᱚ ᱵᱩᱫᱽᱫᱷᱤ ᱥᱩᱫᱽᱫᱷᱤ ᱠᱚ ᱮᱢᱟ ᱠᱚ ᱠᱟᱱᱟ? ᱵᱟᱠᱚ ᱮᱢᱟ᱾ ᱵᱩᱡᱽ ᱯᱮ ᱵᱮᱥ ᱠᱟᱛᱮ᱾ ᱤᱧ ᱥᱤᱨᱤᱭᱟᱥᱞᱤ ᱜᱟᱞᱢᱟᱨᱟᱣ ᱤᱧ ᱢᱮᱱ ᱮᱫᱟ᱾ ᱟᱨ ᱫᱚᱯᱮ ᱢᱮᱱ ᱮᱫᱟ ᱟᱞᱮ ᱨᱮᱱ ᱦᱚᱲ ᱵᱟᱠᱚ ᱵᱩᱡᱽ ᱮᱫᱟ, ᱟᱞᱮᱭᱟᱜ ᱥᱚᱢᱟᱡᱽ ᱵᱟᱝ ᱩᱛᱱᱟᱹᱜ ᱠᱟᱱᱟ᱾ ᱟᱢ ᱩᱱᱠᱩ ᱥᱟᱶᱛᱮ ᱡᱳᱜᱟᱡᱳᱜᱽ ᱜᱮ ᱵᱟᱢ ᱫᱚᱦᱚᱭᱮᱫᱟ, ᱵᱚᱸᱜᱟ ᱵᱩᱨᱩ ᱥᱟᱶᱛᱮ ᱩᱱᱠᱩᱣᱟᱜ ᱱᱟᱢᱵᱟᱨ ᱵᱟᱢ ᱫᱚᱦᱚᱭᱮᱫᱟ, ᱦᱳᱣᱟᱴᱥᱮᱯ ᱱᱟᱢᱵᱟᱨ ᱵᱟᱝ ᱛᱟᱢ, ᱢᱮᱞ ᱵᱟᱝ ᱛᱟᱢ, ᱟᱭᱰᱤ ᱱᱟᱢᱵᱟᱨ ᱵᱟᱝ ᱛᱟᱢ, ᱚᱠᱚᱭ ᱵᱩᱫᱽᱫᱷᱤ ᱮᱢᱟᱢᱟ? ᱥᱮ ᱪᱮᱫ ᱟᱭᱳ, ᱴᱷᱤᱠ ᱤᱧ ᱢᱮᱱ ᱮᱫᱟ ᱥᱮ ᱛᱚ? ᱟᱯᱮ ᱱᱚᱣᱟ ᱠᱟᱛᱷᱟ ᱯᱮ ᱯᱨᱚᱪᱟᱨ ᱯᱨᱚᱥᱟᱨᱟ, ᱟᱨ ᱦᱩᱰᱤᱧ ᱦᱩᱰᱤᱧ ᱜᱤᱫᱽᱨᱟᱹ ᱠᱚ ᱞᱟᱹᱭ ᱟᱠᱚᱣᱟ, ᱢᱟᱨᱟᱝ ᱵᱩᱨᱩ ᱨᱮ ᱱᱟᱢᱵᱟᱨ ᱢᱮᱱᱟᱜᱼᱟ, ᱧᱮᱞ ᱯᱮ, ᱧᱟᱢ ᱟᱯᱮ, ᱥᱟᱨᱪ ᱯᱮ, ᱤᱱᱴᱟᱨᱱᱮᱴ ᱨᱮ ᱥᱟᱨᱪ ᱯᱮ, ᱰᱟᱭᱨᱮᱠᱴ ᱜᱟᱞᱢᱟᱨᱟᱣ ᱯᱮ, ᱧᱮᱞ ᱯᱮ, ᱦᱩᱫᱤᱥ ᱯᱮ ᱧᱟᱢᱟ᱾ ᱥᱤᱨᱤᱭᱟᱥᱞᱤ ᱠᱟᱛᱷᱟᱧ ᱢᱮᱛᱟ ᱯᱮ ᱠᱟᱱᱟ, ᱞᱟᱸᱫᱟ ᱠᱟᱛᱷᱟ ᱵᱟᱝ᱾ ᱚᱠᱚᱭ ᱦᱤᱨᱤᱞᱟ ᱛᱮ ᱛᱤᱦᱤᱧ ᱱᱚᱣᱟ ᱫᱷᱟᱹᱨᱛᱤ ᱫᱤᱥᱚᱢ ᱢᱚᱱᱛᱚᱯᱩᱨᱤ ᱨᱮ? ᱚᱠᱚᱭ ᱦᱤᱨᱤᱞᱟ ᱛᱮ ᱱᱚᱣᱟ ᱫᱷᱟᱹᱨᱛᱤ ᱫᱤᱥᱚᱢ ᱢᱚᱱᱛᱚᱯᱩᱨᱤ ᱨᱮ? ᱚᱠᱚᱭ ᱦᱤᱨᱤᱞᱟ ᱛᱮ ᱱᱚᱣᱟ ᱫᱷᱟᱹᱨᱛᱤ ᱫᱤᱥᱚᱢ ᱨᱮ? ᱯᱟᱲᱦᱟᱣ ᱨᱮᱱᱟᱜ ᱠᱟᱛᱷᱟᱧ ᱞᱟᱹᱭ ᱮᱫᱟ᱾ ᱟᱢᱨᱮᱱ ᱜᱤᱫᱽᱨᱟᱹ ᱱᱚᱣᱟ ᱠᱟᱛᱷᱟ ᱵᱟᱢ ᱵᱩᱡᱷᱟᱹᱣ ᱠᱟᱫᱮᱭᱟ? ᱡᱮᱛᱮ ᱵᱟᱠᱟ, ᱮᱛᱮ ᱢᱟᱹᱭ, ᱚᱠᱚᱭ ᱦᱤᱨᱤᱞᱟ ᱛᱮ ᱱᱚᱣᱟ ᱫᱤᱥᱚᱢ ᱫᱷᱟᱹᱨᱛᱤ ᱯᱩᱨᱤ ᱨᱮᱢ ᱥᱮᱴᱮᱨ ᱟᱠᱟᱱᱟ? ᱟᱢ ᱢᱤᱫ ᱫᱤᱱ ᱦᱚᱸ ᱟᱢᱨᱮᱱ ᱜᱤᱫᱽᱨᱟᱹ ᱵᱟᱢ ᱯᱟᱲᱦᱟᱣ ᱟᱠᱟᱫᱮᱭᱟ᱾ ᱥᱠᱩᱞ ᱨᱮᱱ ᱢᱚᱦᱟᱥᱚᱭ ᱫᱚ ᱵᱟᱝ, ᱟᱢ ᱠᱟᱱᱟᱢ ᱟᱥᱚᱞ ᱢᱚᱦᱟᱥᱚᱭ᱾ ᱜᱤᱫᱽᱨᱟᱹ ᱨᱮᱱ ᱮᱸᱜᱟᱛ ᱟᱯᱟᱛ ᱠᱟᱱᱟ ᱵᱮᱱ ᱟᱥᱚᱞ ᱢᱚᱦᱟᱥᱚᱭ᱾ ᱟᱵᱮᱱ ᱨᱮᱱ ᱜᱤᱫᱽᱨᱟᱹ ᱟᱵᱮᱱ ᱜᱮᱵᱮᱱ ᱯᱟᱲᱦᱟᱣ ᱫᱟᱲᱮᱭᱟᱭᱟ, ᱥᱠᱩᱞ ᱨᱮᱱ ᱢᱚᱦᱟᱥᱚᱭ ᱵᱟᱭ ᱯᱟᱲᱦᱟᱣ ᱫᱟᱲᱮᱭᱟᱭᱟ᱾ ᱱᱚᱣᱟ ᱨᱮᱭᱟᱜ ᱠᱟᱨᱚᱱ ᱦᱩᱭᱩᱜ ᱠᱟᱱᱟ, ᱥᱠᱩᱞ ᱨᱮᱱ ᱢᱚᱦᱟᱥᱚᱭ ᱴᱷᱮᱱ ᱜᱤᱫᱽᱨᱟᱹᱭ ᱛᱟᱦᱮᱱᱟ 2 ᱜᱷᱚᱱᱴᱟ, ᱟᱵᱮᱱ ᱴᱷᱮᱱ ᱛᱟᱦᱮᱱᱟ 22 ᱜᱷᱚᱱᱴᱟ᱾ ᱟᱵᱮᱱ ᱡᱩᱫᱤ ᱦᱟᱺᱰᱤ ᱯᱟᱹᱣᱨᱟᱹ ᱧᱩ ᱠᱟᱛᱮ ᱞᱟᱲᱦᱟᱭ ᱠᱟᱹᱯᱷᱟᱹᱨᱤ, ᱫᱟᱞ ᱫᱟᱯᱟᱞ, ᱦᱮᱯᱮᱞ ᱜᱮᱡᱮᱞ, ᱵᱟᱹᱲᱤᱡ ᱟᱹᱲᱤᱥ ᱠᱟᱛᱷᱟ ᱵᱮᱱ ᱨᱚᱲᱟ ᱱᱚᱣᱟ ᱢᱚᱪᱟ ᱠᱷᱚᱱ, ᱟᱵᱮᱱ ᱩᱱᱤ ᱜᱤᱫᱽᱨᱟᱹᱭ ᱪᱮᱫᱟ, ᱩᱱᱤ ᱦᱮᱸ ᱦᱚᱲ ᱜᱤᱫᱽᱨᱟᱹ᱾ ᱧᱮᱞ ᱯᱮ, ᱥᱤᱨᱤᱭᱟᱥᱞᱤ ᱜᱟᱞᱢᱟᱨᱟᱣ ᱤᱧ ᱢᱮᱱᱫᱟ, ᱵᱟᱯᱮ ᱟᱸᱡᱚᱢ ᱠᱷᱟᱱ ᱵᱟᱹᱧ ᱯᱨᱳᱜᱨᱟᱢ᱾ ᱵᱟᱯᱮ ᱟᱸᱡᱚᱢᱟ ᱵᱟᱹᱧ ᱯᱨᱳᱜᱨᱟᱢ᱾ ᱟᱵᱮᱱ ᱜᱤᱫᱽᱨᱟᱹ ᱪᱮᱫ ᱚᱱᱟ ᱠᱟᱛᱷᱟ? ᱟᱢ ᱠᱷᱟᱨᱟᱯ ᱠᱷᱟᱨᱟᱯ ᱠᱟᱛᱷᱟᱢ ᱢᱮᱱᱟ, ᱟᱢ ᱵᱷᱟᱹᱜᱤ ᱵᱟᱢ ᱪᱚᱨᱪᱟᱭᱟ, ᱟᱢ ᱥᱩᱵᱷᱚ ᱠᱟᱛᱷᱟ ᱵᱟᱢ ᱪᱚᱨᱪᱟᱭᱟ, ᱟᱢ ᱫᱷᱚᱨᱚᱢ ᱠᱟᱛᱷᱟ ᱵᱟᱢ ᱪᱚᱨᱪᱟᱭᱟ, ᱵᱚᱸᱜᱟ ᱵᱩᱨᱩ ᱨᱮ ᱠᱟᱛᱷᱟ ᱵᱟᱢ ᱨᱚᱲᱟ, ᱛᱚ ᱜᱤᱫᱽᱨᱟᱹ ᱫᱚ ᱚᱠᱟ ᱠᱷᱚᱱ ᱪᱮᱫᱟᱭ? ᱟᱢ ᱡᱩᱫᱤ ᱵᱮᱥ ᱠᱟᱛᱷᱟᱢ ᱨᱚᱲᱟ, ᱥᱩᱵᱷᱚ ᱠᱟᱛᱷᱟᱢ ᱨᱚᱲᱟ, ᱱᱟᱯᱟᱭ ᱠᱟᱛᱷᱟᱢ ᱨᱚᱲᱟ, ᱠᱟᱹᱢᱤ ᱩᱫᱚᱢ ᱨᱮᱭᱟᱜ ᱠᱟᱛᱷᱟᱢ ᱨᱚᱲᱟ, ᱩᱛᱱᱟᱹᱣ ᱨᱮᱭᱟᱜ ᱠᱟᱛᱷᱟᱢ ᱨᱚᱲᱟ, ᱟᱢ ᱨᱮᱱ ᱩᱱᱤ ᱜᱤᱫᱽᱨᱟᱹᱭ ᱪᱮᱫᱟ? ᱢᱮᱱᱟᱭ ᱠᱤᱱ, ᱟᱭᱳ ᱵᱟᱵᱟ ᱢᱚᱡᱽ ᱜᱮᱠᱤᱱ ᱨᱚᱲᱟ, ᱤᱧ ᱠᱤᱱ ᱫᱩᱞᱟᱹᱲᱤᱧᱟ, ᱤᱧ ᱠᱤᱱ ᱞᱟᱹᱭᱤᱧᱟ, ᱢᱚᱡᱽ ᱜᱮ ᱥᱤᱠᱷᱱᱟᱹᱛ ᱠᱤᱱ ᱮᱢᱟᱹᱧᱟ᱾ ᱱᱚᱰᱮ ᱜᱮ ᱥᱤᱠᱷᱱᱟᱹᱛ ᱢᱮᱱᱟᱜᱼᱟ᱾ ᱟᱢ ᱫᱚ ᱚᱠᱟᱨᱮᱢ ᱯᱟᱸᱡᱟᱭᱮᱫᱟ? ᱜᱚᱴᱟ ᱫᱤᱥᱚᱢ ᱦᱚᱲᱮᱢ ᱫᱚᱥ ᱵᱟᱲᱟᱭᱮᱫ ᱠᱚᱣᱟ᱾ ᱪᱮᱫ ᱞᱟᱹᱜᱤᱫ ᱫᱚᱥᱮᱫ ᱠᱚᱣᱟ ᱦᱚᱲ? ᱟᱢᱟᱜ ᱢᱟᱲᱟᱝ ᱛᱮ ᱧᱮᱞ ᱢᱮ, ᱮᱱᱟᱝ ᱨᱤᱧ ᱢᱮᱱ ᱟᱠᱟᱫᱟ, ᱦᱚᱲ ᱚᱠᱚᱭ ᱟᱞᱚᱢ ᱫᱚᱥ ᱠᱚᱣᱟ, ᱱᱤᱡᱮ ᱱᱤᱡᱮ ᱫᱚᱥᱚᱜ ᱯᱮ᱾ ᱤᱧ ᱫᱚᱥᱚᱜ, ᱤᱧ ᱱᱚᱨᱮᱱ ᱦᱟᱸᱥᱫᱟ, ᱤᱧᱟᱹᱜ ᱵᱷᱩᱞ ᱢᱮᱱᱟᱜᱼᱟ ᱵᱷᱟᱭ᱾ ᱤᱧ ᱜᱮ ᱵᱷᱟᱹᱜᱤ ᱵᱟᱹᱧ ᱵᱩᱡᱽ ᱮᱫᱟ, ᱤᱧ ᱜᱮ ᱦᱚᱲ ᱵᱮᱥ ᱵᱟᱹᱧ ᱨᱚᱲ ᱥᱤᱠᱷᱟᱹᱣ ᱫᱟᱲᱮᱭᱟᱠᱚᱣᱟ, ᱤᱧ ᱢᱚᱪᱟ ᱛᱮ ᱢᱚᱡᱽ ᱠᱟᱛᱷᱟ ᱵᱟᱹᱧ ᱢᱮᱱ ᱫᱟᱲᱮᱭᱟᱠᱚᱣᱟ, ᱱᱟᱯᱟᱭ ᱠᱟᱛᱷᱟ ᱵᱟᱹᱧ ᱢᱮᱱ ᱫᱟᱲᱮᱭᱟᱠᱚᱣᱟ, ᱥᱟᱹᱦᱤ ᱥᱟᱹᱜᱟᱹᱭ ᱠᱟᱛᱷᱟ ᱵᱟᱹᱧ ᱢᱮᱱᱟ, ᱫᱤᱫᱤ ᱫᱟᱫᱟ ᱢᱮᱱᱛᱮ ᱵᱟᱹᱧ ᱦᱚᱦᱚ ᱫᱟᱲᱮᱭᱟᱠᱚᱣᱟ, ᱥᱚᱱᱢᱟᱱ ᱵᱟᱹᱧ ᱮᱢᱟ ᱠᱚ ᱠᱟᱱᱟ, ᱦᱚᱲ ᱩᱯᱚᱠᱟᱨ ᱵᱟᱹᱧ ᱫᱟᱲᱮᱭᱟᱠᱚ ᱠᱟᱱᱟ, ᱦᱚᱲ ᱥᱩᱥᱟᱹᱨ ᱵᱟᱹᱧ ᱫᱟᱲᱮᱭᱟᱠᱚ ᱠᱟᱱᱟ᱾ ᱦᱚᱲ ᱡᱮ ᱟᱭᱢᱟ ᱦᱚᱲ ᱠᱚ, ᱟᱭᱢᱟ ᱦᱚᱲᱟᱜ ᱚᱥᱩᱵᱤᱫᱷᱟ ᱛᱚᱠᱞᱤᱯ ᱦᱩᱭᱩᱜ ᱠᱟᱱᱟ, ᱟᱢ ᱠᱤ ᱢᱤᱫ ᱫᱤᱱᱮᱢ ᱥᱟᱦᱟᱡᱽᱡᱚ ᱟᱠᱟᱫ ᱠᱚᱣᱟ? ᱡᱮ ᱫᱮᱞᱟ ᱤᱧ ᱦᱟᱥᱯᱟᱛᱟᱞ ᱤᱧ ᱤᱫᱤ ᱢᱮᱭᱟ, ᱫᱮᱞᱟ ᱟᱢᱟᱜ ᱨᱳᱜᱽ ᱟᱡᱟᱨ ᱦᱩᱭ ᱠᱟᱱᱟ, ᱤᱧ ᱰᱟᱦᱟᱨ ᱤᱧ ᱩᱫᱩᱜ ᱟᱢᱟ, ᱵᱟᱢ ᱢᱮᱱ ᱟᱠᱟᱫ ᱠᱚᱣᱟ᱾ ᱟᱢᱟᱜ ᱞᱟᱹᱜᱤᱫ ᱤᱧ ᱩᱭᱦᱟᱹᱨ ᱮᱫᱟ, ᱟᱢᱟᱜ ᱞᱟᱡ ᱞᱟᱹᱜᱤᱫ᱾ ᱤᱧ ᱜᱤᱫᱽᱨᱟᱹᱧ ᱢᱮᱛᱟ ᱠᱚᱣᱟ, ᱥᱟᱱᱟᱢ ᱵᱚᱸᱜᱟ ᱵᱩᱨᱩ ᱠᱷᱚᱱ ᱢᱟᱨᱟᱝ ᱫᱚ ᱚᱠᱚᱭ ᱵᱚᱸᱜᱟ ᱵᱩᱨᱩ ᱠᱟᱱᱟ ᱠᱚ? ᱞᱟᱹᱭ ᱯᱮ ᱦᱩᱰᱤᱧ ᱜᱤᱫᱽᱨᱟᱹ ᱠᱚ, ᱦᱩᱰᱤᱧ ᱦᱩᱰᱤᱧ ᱜᱤᱫᱽᱨᱟᱹ ᱠᱚ, ᱟᱯᱮ ᱥᱠᱩᱞ ᱨᱮ ᱢᱚᱦᱟᱥᱚᱭ ᱱᱚᱣᱟ ᱠᱟᱛᱷᱟ ᱵᱟᱠᱚ ᱞᱟᱹᱭ ᱟᱠᱟᱫ ᱯᱮᱭᱟ? ᱥᱟᱱᱟᱢ ᱵᱚᱸᱜᱟ ᱵᱩᱨᱩ ᱠᱷᱚᱱ ᱢᱟᱨᱟᱝ ᱵᱚᱸᱜᱟ ᱵᱩᱨᱩ ᱚᱠᱚᱭ ᱠᱟᱱᱟ ᱠᱚ ᱞᱟᱹᱭ ᱵᱮᱱ? ᱟᱢᱨᱮᱱ ᱟᱭᱳ ᱟᱨ ᱵᱟᱵᱟ᱾ ᱱᱚᱣᱟ ᱯᱮ ᱫᱤᱥᱟᱹ ᱠᱟᱜᱼᱟ, ᱞᱟᱹᱴᱩ ᱠᱚᱦᱚᱸᱧ ᱞᱟᱹᱭ ᱟᱯᱮ ᱠᱟᱱᱟ, ᱥᱟᱱᱟᱢ ᱠᱷᱚᱱ ᱢᱟᱨᱟᱝ ᱵᱚᱸᱜᱟ ᱵᱩᱨᱩ ᱫᱚ ᱦᱩᱭᱩᱜ ᱠᱟᱱᱟ ᱠᱤᱱ ᱟᱢᱨᱮᱱ ᱟᱭᱳ ᱟᱨ ᱵᱟᱵᱟ᱾ ᱟᱢᱨᱮᱱ ᱦᱚᱸ ᱟᱭᱳ ᱵᱟᱵᱟ ᱢᱮᱱᱟᱜ ᱠᱚᱣᱟ, ᱟᱢᱨᱮᱱ ᱜᱤᱫᱽᱨᱟᱹ ᱨᱮᱱ ᱦᱚᱸ ᱟᱭᱳ ᱵᱟᱵᱟ ᱢᱮᱱᱟᱜ ᱠᱚᱣᱟ, ᱟᱢᱨᱮᱱ ᱦᱟᱯᱲᱟᱢ ᱨᱮᱱ ᱦᱚᱸ ᱟᱭᱳ ᱵᱟᱵᱟ ᱢᱮᱱᱟᱜ ᱠᱚᱣᱟ᱾ ᱱᱚᱣᱟ ᱫᱷᱟᱹᱨᱛᱤ ᱯᱩᱨᱤ ᱨᱮ ᱚᱠᱚᱭ ᱡᱟᱱᱟᱢ ᱟᱠᱟᱫ ᱢᱮᱭᱟ? ᱚᱠᱚᱭ ᱫᱩᱜ ᱟᱠᱟᱫ ᱢᱮᱭᱟ ᱫᱷᱟᱹᱨᱛᱤ ᱯᱩᱨᱤ? ᱛᱚᱵᱮ ᱥᱮ ᱢᱟᱨᱟᱝ ᱵᱩᱨᱩᱢ ᱵᱟᱠᱷᱮᱲ ᱮᱫᱟ, ᱟᱢᱨᱮᱱ ᱟᱭᱳ ᱟᱨ ᱵᱟᱵᱟ᱾ ᱚᱠᱚᱭ ᱦᱤᱨᱤ ᱞᱟᱛᱮ ᱛᱤᱦᱤᱧ ᱱᱚᱣᱟ ᱫᱷᱟᱹᱨᱛᱤ ᱫᱤᱥᱚᱢ ᱢᱚᱧᱪᱚ ᱯᱩᱨᱤ ᱨᱮ? ᱚᱠᱚᱭ ᱦᱤᱨᱤ ᱞᱟᱛᱮ ᱱᱚᱣᱟ ᱫᱷᱟᱹᱨᱛᱤ ᱫᱤᱥᱚᱢ ᱨᱮ? ᱚᱠᱚᱭ ᱦᱤᱨᱤ ᱞᱟᱛᱮ? ᱟᱢᱨᱮᱱ ᱟᱭᱳ ᱦᱤᱨᱤ ᱞᱟᱛᱮ᱾ ᱟᱭᱳ ᱛᱤᱱᱟᱹᱜ ᱫᱩᱠ ᱟᱠᱟᱫᱟᱭ, ᱞᱟᱡ ᱨᱮ ᱦᱚᱵᱚᱨ ᱟᱠᱟᱫ ᱢᱮ 10 ᱪᱟᱸᱫᱚ 10 ᱫᱤᱱ᱾ ᱟᱨ ᱱᱚᱣᱟ ᱫᱷᱟᱹᱨᱛᱤ ᱯᱩᱨᱤ ᱨᱮ ᱵᱷᱩᱢᱤᱥᱴᱷᱚ ᱠᱟᱛᱮ ᱟᱞᱚᱭ ᱦᱚᱵᱚᱨ ᱠᱮᱫ ᱢᱮ 50 ᱥᱮᱨᱢᱟ 12 ᱵᱚᱪᱷᱚᱨ᱾ ᱟᱨ ᱩᱱᱤ ᱟᱭᱳ ᱛᱮᱦᱮᱧ ᱮ ᱢᱮᱛᱟᱭ ᱠᱟᱱᱟ, "ᱫᱟᱹᱭ, ᱟᱨ ᱡᱚᱢᱟᱜ ᱵᱟᱢ ᱮᱢᱟᱹᱧᱟ?" ᱚᱠᱚᱭ ᱢᱚᱦᱟᱥᱚᱭ ᱯᱟᱲᱦᱟᱣ ᱟᱠᱟᱫ ᱢᱮᱭᱟ? ᱟᱢᱨᱮᱱ ᱟᱭᱳ ᱰᱟᱹᱱ ᱦᱩᱭᱩᱜᱼᱟᱭ ᱟᱨ ᱟᱢ ᱵᱟᱵᱟᱢ ᱫᱟᱞ ᱛᱚᱞᱮᱭᱟ? ᱚᱠᱟ ᱞᱮᱠᱟᱱ ᱥᱤᱠᱷᱟᱹᱣ ᱟᱠᱟᱫ ᱯᱮ? ᱱᱚᱣᱟ ᱠᱟᱛᱷᱟ ᱥᱤᱠᱷᱟᱹᱣ ᱦᱩᱭᱩᱜ ᱛᱟᱯᱮ ᱟᱯᱮᱨᱮᱱ ᱜᱤᱫᱽᱨᱟᱹ᱾ ᱠᱟᱨᱚᱱ ᱥᱤᱫᱷᱩ ᱠᱟᱹᱱᱦᱩ ᱢᱤᱥᱚᱱ ᱠᱷᱚᱱ ᱟᱞᱮ ᱦᱟᱡᱟᱨ ᱦᱟᱡᱟᱨ ᱜᱤᱫᱽᱨᱟᱹ ᱞᱮ ᱯᱟᱲᱦᱟᱣᱮᱫ ᱠᱚᱣᱟ ᱟᱵᱚᱣᱟᱜ ᱥᱚᱢᱟᱡᱽ ᱞᱟᱹᱜᱤᱫ᱾ ᱱᱚᱣᱟ ᱯᱮ ᱩᱭᱦᱟᱹᱨᱟ, ᱟᱭᱳ ᱛᱟᱠᱚᱧ ᱢᱮᱛᱟ ᱯᱮ ᱠᱟᱱᱟ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱥᱤᱨᱡᱚᱱᱤᱭᱟᱹ ᱜᱮ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱨᱤᱡᱱᱤᱛᱤ ᱨᱮᱦᱚᱸ ᱛᱚ ᱥᱤᱨᱡᱚᱱᱤᱭᱟᱹ ᱵᱟᱝ ᱮᱢ ᱩᱨᱩᱢ ᱞᱮᱫᱮ ᱠᱤᱱᱟ᱾ ᱟᱭᱳ ᱵᱟᱵᱟᱢ ᱮᱜᱮᱨᱮᱫ ᱠᱤᱱᱟ, ᱟᱭᱳ ᱵᱟᱵᱟ ᱵᱟᱹᱲᱤᱡ ᱟᱹᱲᱤᱥ ᱠᱟᱛᱷᱟᱢ ᱢᱮᱛᱟ ᱠᱤᱱ ᱠᱟᱱᱟ, ᱡᱚᱢᱟᱜ ᱵᱟᱢ ᱮᱢᱟ ᱠᱤᱱ ᱠᱟᱱᱟ, ᱟᱢᱟᱜ ᱵᱟᱝ ᱦᱩᱭᱩᱜᱼᱟ᱾ ᱟᱭᱳ ᱵᱟᱵᱟ ᱡᱟᱦᱟᱸᱭ ᱥᱟᱭ ᱥᱟᱨᱟ ᱮᱢᱟ, ᱚᱱᱟ ᱜᱮ ᱥᱟᱹᱨᱤ᱾ ᱟᱭᱳ ᱵᱟᱵᱟ ᱨᱮᱭᱟᱜ ᱫᱮᱵᱟ ᱥᱮᱵᱟ ᱦᱩᱭ ᱞᱮᱠᱷᱟᱡ ᱢᱟᱨᱟᱝ ᱵᱩᱨᱩ ᱟᱢᱮ ᱟᱛᱟᱝ ᱫᱟᱨᱟᱢ ᱢᱮᱭᱟ, ᱡᱟᱦᱮᱨ ᱟᱭᱳ᱾ ᱟᱭᱳ ᱵᱟᱵᱟ ᱫᱩᱠ ᱠᱚᱥᱴᱚᱢ ᱮᱢᱟ ᱠᱤᱱ ᱞᱮᱠᱷᱟᱡ ᱟᱢ ᱜᱟᱰᱟ ᱨᱮᱢ ᱧᱩᱨᱩᱜᱼᱟ, ᱥᱤᱦᱟᱹᱛ ᱜᱟᱰᱟ᱾ ᱛᱤ ᱨᱮᱦᱚᱸ ᱵᱟᱢ ᱦᱚᱲᱚᱜᱼᱟ, ᱟᱢᱟᱜ ᱵᱩᱫᱽᱫᱷᱤ ᱵᱷᱚᱨᱥᱟ ᱡᱚᱛᱚ ᱪᱟᱵᱟᱜᱼᱟ᱾ ᱯᱮ ᱵᱩᱡᱽ ᱫᱟᱲᱮᱭᱟᱜ ᱠᱟᱱᱟ, ᱟᱭᱳ ᱛᱟᱠᱚ, ᱢᱟᱹᱭ ᱫᱟᱹᱭ ᱛᱟᱠᱚ, ᱵᱟᱵᱟ ᱫᱟᱫᱟ ᱛᱟᱠᱚ ᱦᱚᱸᱧ ᱢᱮᱛᱟ ᱯᱮᱭᱟ, ᱟᱯᱮ ᱚᱠᱚᱭ ᱦᱚᱸ ᱵᱟᱹᱧ ᱫᱚᱥᱮᱫ ᱯᱮᱭᱟ, ᱦᱳᱭ, ᱟᱞᱚ ᱯᱮ ᱨᱟᱹᱜᱤᱭᱟᱹᱧᱟ᱾ ᱟᱯᱮ ᱡᱟᱦᱟᱸ ᱛᱤᱱᱟᱹᱜ ᱦᱟᱺᱰᱤ ᱯᱟᱹᱣᱨᱟᱹ ᱯᱮ ᱧᱩ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱟᱯᱮ ᱧᱩᱭ ᱯᱮ, ᱨᱟᱹᱥᱠᱟᱹᱭ ᱯᱮ, ᱢᱚᱡᱽ ᱯᱮ, ᱠᱳᱱᱳ ᱚᱥᱩᱵᱤᱫᱷᱟ ᱵᱟᱹᱱᱩᱜᱼᱟ᱾ ᱠᱤᱱᱛᱩ ᱯᱚᱨᱮᱨ ᱡᱮᱱᱟᱨᱮᱥᱚᱱ ᱠᱚ ᱟᱞᱚ ᱯᱮ ᱰᱤᱥᱴᱟᱨᱵ ᱠᱚᱣᱟ, ᱦᱳᱭ᱾ ᱧᱮᱞ ᱯᱮ ᱟᱵᱚ ᱥᱚᱢᱟᱡᱽ ᱠᱟᱱᱟ, ᱟᱯᱮ ᱢᱚᱡᱽ ᱛᱟᱦᱮᱱ ᱯᱮ᱾ ᱦᱟᱺᱰᱤ ᱯᱟᱹᱣᱨᱟᱹ ᱠᱚ ᱧᱩᱭᱟ ᱪᱮᱫ ᱞᱟᱹᱜᱤᱫ? ᱨᱟᱹᱥᱠᱟᱹ ᱞᱟᱹᱜᱤᱫ᱾ ᱦᱳᱭ᱾ ᱵᱮᱥ ᱨᱚᱲ ᱜᱟᱞᱢᱟᱨᱟᱣ ᱞᱟᱹᱜᱤᱫ᱾ ᱦᱳᱭ, ᱠᱤᱱᱛᱩ ᱚᱱᱟ ᱫᱚ ᱵᱟᱝ ᱦᱩᱭᱩᱜ ᱠᱟᱱᱟ, ᱩᱞᱴᱟᱹ ᱠᱟᱱᱟ᱾ ᱧᱮᱞ ᱯᱮ, ᱢᱤᱫᱴᱮᱡ ᱠᱟᱛᱷᱟᱧ ᱞᱟᱹᱭᱫᱟ, ᱱᱚᱜᱼᱚᱭ ᱡᱮ ᱥᱤᱨᱡᱚᱱᱤᱭᱟᱹ ᱨᱮᱭᱟᱜ ᱠᱟᱛᱷᱟᱧ ᱞᱟᱹᱭ ᱠᱮᱫᱟ, ᱱᱚᱣᱟ ᱦᱩᱭᱩᱜ ᱠᱟᱱᱟ 1 ᱱᱟᱢᱵᱟᱨ ᱨᱮ ᱯᱟᱲᱦᱟᱣ᱾ ᱥᱤᱨᱡᱚᱱᱤᱭᱟᱹ, ᱡᱟᱦᱟᱸᱭ ᱥᱤᱨᱡᱟᱹᱣ ᱟᱠᱟᱫᱤᱧᱟ, ᱤᱧ ᱨᱮᱱ ᱟᱭᱳ, ᱟᱢᱮ ᱥᱤᱨᱡᱟᱹᱣ ᱟᱠᱟᱫ ᱟᱢ ᱨᱮᱱ ᱟᱭᱳ᱾ ᱱᱩᱭ ᱟᱭᱳ ᱠᱷᱚᱡ ᱪᱤᱞᱤ ᱦᱚᱸ ᱟᱭᱳ ᱵᱟᱵᱟ ᱠᱷᱚᱱ ᱢᱟᱨᱟᱝ ᱵᱟᱠᱚ ᱦᱩᱭ ᱫᱟᱲᱮᱭᱟᱜᱼᱟ᱾ ᱟᱪᱪᱷᱟ, ᱵᱤᱨ ᱵᱟᱡᱚᱞ ᱨᱮ ᱟᱯᱮ ᱠᱤ ᱜᱟᱞᱢᱟᱨᱟᱣ ᱯᱮ ᱟᱸᱡᱚᱢ ᱟᱠᱟᱫᱟ? ᱵᱤᱨ ᱵᱟᱡᱚᱞ, ᱡᱟᱦᱟᱸᱭ ᱥᱟᱦᱮᱵ ᱠᱩᱲᱤ ᱵᱟᱯᱞᱟ ᱞᱮᱫᱮᱭᱟ, ᱤᱝᱨᱮᱡᱽ ᱠᱩᱲᱤ᱾ ᱧᱮᱞ ᱯᱮ, ᱥᱟᱱᱟᱢ ᱦᱚᱲ ᱵᱟᱠᱚ ᱵᱟᱰᱟᱭᱟ, ᱟᱵᱚᱨᱮᱱ ᱜᱤᱫᱽᱨᱟᱹ ᱵᱟᱠᱚ ᱵᱟᱰᱟᱭᱟ᱾ ᱟᱹᱰᱤ ᱫᱟᱢᱟᱱ ᱜᱟᱞᱢᱟᱨᱟᱣ, ᱟᱹᱰᱤ ᱢᱟᱨᱟᱝ ᱤᱛᱤᱦᱟᱥ ᱢᱮᱱᱟᱜᱼᱟ᱾